ᱥᱮ 37 ᱯᱷᱟᱣᱩᱱᱰᱮᱥᱚᱱ ᱰᱮ, ᱡᱟᱦᱟᱸ ᱫᱚ ᱵᱚᱱ ᱩᱭᱦᱟᱹᱨᱮᱫ ᱫᱚ ᱥᱮ ᱱᱚᱰᱮ ᱵᱚᱱ ᱢᱟᱱᱟᱣ ᱵᱟᱛᱟᱣᱮᱫᱼᱟ, ᱱᱚᱣᱟ ᱨᱮ ᱡᱟᱦᱟᱸᱭ ᱯᱮᱲᱟ ᱠᱚᱵᱚᱱ ᱦᱮᱡ ᱟᱠᱟᱱᱟ, ᱥᱟᱱᱟᱢ ᱠᱚᱜᱮ ᱟᱫᱚ ᱧᱩᱛᱩᱢ ᱠᱚ ᱟᱭᱢᱟ ᱫᱷᱟᱣ ᱵᱚᱱ ᱞᱟᱹᱭ ᱵᱟᱲᱟ ᱠᱮᱫᱟ, ᱟᱫᱚ ᱡᱚᱛᱚ ᱦᱚᱲᱟᱜ ᱵᱟᱹᱧ ᱞᱟᱹᱭᱫᱟ, ᱟᱞᱚᱯᱮ ᱠᱷᱟᱴᱚᱜ ᱛᱟᱵᱚᱱᱟ ᱢᱚᱱᱮ ᱡᱤᱣᱤ ᱠᱚᱛᱮ᱾ ᱱᱩᱠᱩ ᱥᱟᱱᱟᱢ ᱠᱚ ᱟᱨ ᱟᱯᱮ ᱡᱟᱦᱟᱸᱭ ᱚᱸᱰᱮ ᱥᱟᱢᱟᱝ ᱥᱮᱫ ᱨᱮ ᱢᱮᱱᱟᱜ ᱯᱮᱭᱟ ᱜᱟᱹᱠᱷᱩᱲᱟᱱ ᱠᱚ, ᱥᱟᱱᱟᱢ ᱠᱚᱜᱮ, ᱥᱟᱱᱟᱢ ᱠᱚᱜᱮ ᱡᱚᱛᱷᱟᱛ ᱢᱟᱹᱱ ᱟᱨ ᱡᱚᱦᱟᱨ ᱠᱚ ᱢᱤᱫ ᱵᱟᱨ ᱠᱟᱛᱷᱟ ᱱᱚᱰᱮᱧ ᱢᱮᱱᱟ᱾ ᱛᱚ ᱯᱳᱭᱞᱳ ᱨᱮᱜᱮ ᱨᱟᱹᱥᱠᱟᱹ ᱛᱮᱜᱮᱧ ᱟᱴᱠᱟᱨᱮᱜᱼᱟ, ᱱᱚᱜᱼᱚᱭ ᱵᱚᱱ ᱩᱭᱦᱟᱹᱨ ᱫᱚᱦᱲᱟᱭᱮᱫ, ᱱᱚᱣᱟ ᱢᱟ ᱯᱩᱱᱟᱜ ᱟᱱᱟᱜ ᱦᱩᱭᱩᱜ ᱠᱟᱱᱟ ᱟᱵᱚᱣᱟᱜ ᱩᱭᱦᱟᱹᱨ ᱫᱚᱦᱲᱟ ᱟᱠᱷᱲᱟ᱾ ᱢᱟᱱᱮ ᱵᱩᱱᱤᱭᱟᱹᱫ ᱢᱟᱦᱟ ᱵᱚᱱ ᱩᱭᱦᱟᱹᱨᱮᱜᱼᱟ ᱱᱚᱣᱟ 4 ᱥᱮᱨᱢᱟ᱾ ᱚᱱᱟ ᱞᱟᱦᱟ ᱫᱚ ᱵᱟᱵᱚ ᱩᱭᱦᱟᱹᱨ ᱫᱟᱲᱮ ᱠᱟᱣᱫᱟ, ᱵᱟᱵᱚ ᱫᱤᱥᱟᱹ ᱫᱟᱲᱮ ᱠᱟᱣᱫᱟ, ᱚᱱᱟ ᱫᱚ ᱡᱟᱦᱟᱸ ᱠᱟᱱ ᱜᱮ᱾ ᱛᱚ ᱱᱚᱣᱟ ᱨᱮ ᱡᱟᱦᱟᱸ ᱛᱤᱱ ᱩᱰᱟᱹᱝ ᱜᱮᱵᱚᱱ ᱦᱮᱡ ᱟᱠᱟᱱ, ᱡᱟᱦᱟᱸ ᱛᱤᱱᱟᱹᱜ ᱜᱮᱵᱚ ᱦᱩᱭ ᱟᱠᱟᱱ, ᱢᱮᱱᱠᱷᱟᱱ ᱩᱭᱦᱟᱹᱨ ᱫᱚ ᱟᱹᱰᱤ ᱢᱟᱨᱟᱝ ᱛᱟᱵᱚᱱᱟ᱾ ᱦᱚᱲ ᱫᱚᱵᱚ ᱠᱚᱢ ᱜᱮ ᱨᱮᱦᱚᱸ ᱩᱭᱦᱟᱹᱨ ᱫᱚ ᱟᱹᱰᱤ ᱢᱟᱨᱟᱝ ᱛᱟᱵᱚᱱᱟ᱾ ᱟᱨ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱱᱚᱜᱼᱚ ᱱᱚᱣᱟ ᱦᱚᱛᱮᱡ ᱛᱮᱜᱮ, ᱱᱚᱣᱟ ᱵᱩᱱᱤᱭᱟᱹᱫ ᱢᱟᱦᱟ ᱦᱚᱛᱮᱡ ᱛᱮᱜᱮ ᱱᱚᱣᱟ ᱨᱮ ᱡᱟᱦᱟᱸᱭ ᱫᱚ ᱞᱟᱹᱠᱛᱤ ᱵᱚ ᱢᱚᱱᱮ ᱟᱠᱟᱫᱼᱟ ᱡᱮ ᱱᱚᱣᱟ ᱜᱟᱶᱛᱟ ᱠᱚᱣᱟᱜ ᱠᱩᱨᱩᱢᱩᱴᱩ ᱛᱮᱜᱮ ᱟᱵᱚ ᱵᱚ ᱞᱟᱦᱟᱜ ᱠᱟᱱ, ᱱᱚᱣᱟ ᱡᱟᱦᱟᱸᱭ ᱵᱚ ᱟᱜᱚᱪ ᱛᱤᱭᱳᱜ ᱟᱠᱟᱫᱟ, ᱱᱚᱝᱠᱟ ᱯᱮ ᱦᱚᱲ ᱮᱵᱟᱨ ᱯᱟᱱᱛᱮ ᱛᱮᱞᱮ ᱫᱩᱲᱩᱵ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱡᱟᱦᱟᱸᱭ ᱫᱚ ᱨᱟᱥᱴᱨᱚᱯᱚᱛᱤ ᱥᱟᱞᱟᱜ ᱛᱤ ᱠᱷᱚᱱ ᱥᱤᱨᱯᱟᱹ ᱞᱮ ᱟᱛᱟᱝ ᱫᱟᱲᱮ ᱠᱟᱣᱫᱟ, ᱢᱟᱹᱱ ᱞᱮ ᱧᱟᱢ ᱟᱠᱟᱫᱼᱟ᱾ ᱱᱚᱣᱟ ᱦᱚᱸ ᱢᱤᱫᱴᱟᱝ ᱮᱪᱤᱵᱷᱢᱮᱱᱴ ᱠᱟᱱᱟ᱾ ᱮᱠᱵᱟᱨᱮ ᱯᱟᱱᱛᱮ ᱛᱮ ᱪᱤᱠᱟᱹ ᱛᱮ ᱪᱚᱯᱮ ᱫᱩᱲᱩᱵ ᱠᱮᱫ ᱞᱮ, ᱵᱟᱝ ᱫᱚ ᱪᱟᱸᱫᱚ ᱵᱚᱸᱜᱟ ᱜᱮ ᱢᱮᱱ ᱠᱮᱫ ᱮ, ᱥᱮ ᱜᱩᱨᱩ ᱜᱚᱢᱠᱮ ᱜᱮ ᱢᱮᱱ ᱠᱮᱫᱼᱟ᱾ ᱱᱚᱣᱟ ᱦᱚᱸ ᱟᱹᱰᱤ ᱟᱹᱰᱤ ᱢᱟᱱᱮ ᱨᱟᱹᱥᱠᱟᱹ ᱨᱮᱭᱟᱜ ᱠᱟᱛᱷᱟ ᱠᱟᱱᱟ᱾ ᱤᱧ ᱫᱚ ᱜᱚᱨᱚᱵᱤᱧ ᱟᱴᱠᱟᱨᱮᱜᱼᱟ᱾ ᱱᱚᱝᱠᱟ ᱢᱟ ᱯᱟᱱᱛᱮ ᱨᱮᱭᱟᱜ ᱡᱟᱭᱜᱟ ᱜᱮ ᱵᱟᱢ ᱧᱟᱢᱟ᱾ ᱟᱫᱚ ᱱᱟᱦᱟᱜ ᱱᱚᱣᱟ ᱦᱚᱸ ᱡᱮᱢᱚᱱ ᱠᱟᱱᱟ, ᱟᱯᱮ ᱠᱚ ᱥᱟᱱᱟᱢ ᱠᱚᱯᱮ ᱦᱮᱡ ᱟᱠᱟᱱᱟ᱾ ᱟᱫᱚ ᱤᱱᱟᱹ ᱥᱟᱶ ᱥᱟᱶᱛᱮ ᱟᱨᱦᱚᱸ ᱫᱩᱠ ᱫᱚ ᱵᱩᱡᱷᱟᱹᱜ ᱠᱟᱱᱟ ᱱᱚᱣᱟ, ᱡᱟᱦᱟᱸᱭ ᱠᱚ ᱮᱠᱵᱟᱨᱮ ᱵᱩᱱᱤᱭᱟᱹᱫ ᱠᱷᱚᱱ, ᱯᱷᱮᱰ ᱠᱷᱚᱱ ᱮᱦᱚᱵ ᱨᱮ ᱡᱟᱦᱟᱸᱭ ᱠᱚᱠᱚ ᱛᱟᱦᱮᱸ ᱠᱟᱱ, ᱩᱱᱠᱩ ᱟᱭᱢᱟ ᱜᱮᱵᱚᱱ ᱟᱫ ᱟᱠᱟᱫ ᱠᱚᱣᱟ ᱥᱮ ᱟᱵᱚ ᱠᱚ ᱵᱟᱹᱜᱤ ᱥᱟᱺᱜᱤᱧᱟᱫ ᱵᱚᱱᱟ᱾ ᱱᱚᱣᱟ ᱜᱮᱦᱚᱸ ᱢᱤᱫᱴᱟᱝ ᱫᱩᱠ ᱨᱮᱭᱟᱜ ᱠᱟᱛᱷᱟ ᱠᱟᱱᱟ᱾ ᱢᱮᱱᱠᱷᱟᱱ ᱫᱩᱠ ᱠᱷᱚᱱ ᱜᱮ ᱥᱟᱢᱟᱝ ᱥᱮᱫ ᱞᱟᱦᱟᱜ ᱦᱩᱭᱩᱜ ᱛᱟᱵᱚᱱᱟ᱾ ᱪᱮᱫᱟᱜ ᱥᱮ ᱟᱵᱚᱣᱟᱜ ᱥᱮᱨᱣᱟ ᱨᱮᱜᱮ ᱢᱮᱱᱟᱜᱼᱟ, ᱫᱩᱠ ᱫᱚ ᱵᱤᱨ ᱪᱮᱬᱮ ᱦᱚᱸᱠᱚ ᱫᱩᱠᱚᱜᱼᱟ, ᱢᱟᱹᱱᱢᱤ ᱦᱚᱸᱵᱚᱱ ᱫᱩᱠᱚᱜ ᱜᱮᱭᱟ᱾ ᱠᱟᱛᱷᱟ ᱨᱮᱠᱚ ᱞᱟᱹᱭᱟ, ᱢᱤᱫ ᱛᱤ ᱛᱮ ᱢᱮᱫ ᱫᱟᱜ ᱡᱚᱫᱚᱜ ᱦᱩᱭᱩᱜᱼᱟ ᱟᱨ ᱢᱤᱫ ᱛᱤ ᱛᱮ ᱠᱟᱹᱢᱤ ᱞᱟᱦᱟᱭ ᱦᱩᱭᱩᱜᱼᱟ᱾ ᱚᱱᱟ ᱠᱚ ᱫᱤᱥᱟᱹ ᱠᱟᱛᱮ ᱜᱮ ᱟᱵᱚ ᱫᱚ ᱱᱤᱛᱚᱜ ᱠᱟᱹᱢᱤ ᱞᱟᱦᱟ ᱦᱩᱭᱩᱜ ᱛᱟᱵᱚᱱᱟ᱾ ᱟᱫᱚ ᱠᱟᱛᱷᱟ ᱫᱚ ᱱᱚᱝᱠᱟ ᱦᱩᱭᱩᱜ ᱠᱟᱱᱟ ᱡᱮ ᱱᱩᱱᱟᱹᱜ ᱜᱟᱱ ᱠᱟᱛᱷᱟ ᱩᱭᱦᱟᱹᱨ ᱦᱤᱡᱩᱜ ᱠᱟᱱᱟ, ᱡᱟᱦᱟᱸᱭ ᱠᱚ ᱛᱟᱦᱮᱸ ᱠᱟᱱ ᱩᱱᱠᱩ ᱢᱩᱫᱽᱨᱮ ᱞᱟᱹᱭ ᱫᱚ ᱜᱟᱱᱚᱜᱼᱟ ᱡᱮ ᱯᱳᱭᱞᱳ ᱛᱮ ᱵᱟᱹᱜᱤᱭᱟᱫ ᱵᱚᱱᱟᱭ ᱵᱷᱩᱥᱚᱱ ᱪᱚᱱᱫᱨᱚ ᱦᱮᱢᱵᱨᱚᱢ᱾ ᱤᱱᱟᱹ ᱛᱟᱭᱚᱢᱮ ᱵᱟᱹᱜᱤᱭᱟᱫ ᱵᱚᱱᱟ ᱜᱳᱵᱤᱱᱫᱚ ᱢᱟᱹᱡᱷᱤ᱾ ᱤᱱᱟᱹ ᱛᱟᱭᱚᱢᱮ ᱵᱟᱹᱜᱤᱭᱟᱫ ᱵᱚᱱᱟ ᱡᱚᱫᱩᱢᱚᱱᱤ ᱵᱮᱥᱨᱟ᱾ ᱤᱱᱟᱹ ᱛᱟᱭᱚᱢᱮ ᱵᱟᱹᱜᱤᱭᱟᱫ ᱵᱚᱱᱟ ᱱᱮ ᱦᱟᱞᱮ ᱜᱮ ᱨᱩᱯᱪᱟᱸᱫᱽ ᱦᱟᱸᱥᱫᱟ᱾ ᱟᱫᱚ ᱱᱚᱜᱼᱚᱭ ᱡᱮ ᱱᱩᱜᱼᱩ ᱱᱩᱠᱩ ᱵᱟᱹᱱᱩᱜ ᱠᱚ ᱨᱮᱦᱚᱸ, ᱱᱩᱠᱩ ᱡᱟᱦᱟᱸᱭ ᱵᱚᱱ ᱩᱭᱦᱟᱹᱨᱮᱫ ᱠᱚ ᱫᱚ ᱱᱤᱛᱚᱜ ᱩᱭᱦᱟᱹᱨ ᱞᱟᱹᱠᱛᱤ ᱠᱟᱱᱟ, ᱱᱩᱠᱩ ᱟᱭᱢᱟ ᱠᱚ ᱠᱟᱹᱢᱤ ᱟᱠᱟᱫᱼᱟ᱾ ᱡᱟᱦᱟᱸᱭ ᱠᱚ ᱠᱟᱹᱢᱤ ᱵᱚᱱ ᱞᱟᱫᱮᱭᱟᱫ ᱠᱚ ᱛᱟᱦᱮᱸᱫ, ᱩᱱᱠᱩ ᱢᱟ ᱞᱟᱫᱮ ᱟᱠᱟᱫ ᱠᱚ ᱛᱮ ᱦᱚᱛᱮᱡ ᱛᱮᱜᱮ ᱠᱚ ᱠᱟᱹᱢᱤ ᱠᱚ ᱞᱟᱦᱟ ᱟᱠᱟᱫᱼᱟ᱾ ᱡᱟᱦᱟᱸᱭ ᱵᱟᱵᱚᱱ ᱞᱟᱫᱮᱭᱟᱫ ᱠᱚ ᱛᱟᱦᱮᱸᱫ, ᱩᱱᱠᱩ ᱦᱚᱸ ᱛᱟᱭᱚᱢ ᱨᱮ, ᱫᱟᱱᱟᱝ ᱨᱮ, ᱵᱟᱦᱟ ᱠᱚ ᱪᱟᱞ ᱠᱟᱛᱮ ᱨᱮᱦᱚᱸ, ᱜᱟᱸᱰᱚ ᱠᱚ ᱵᱮᱞ ᱠᱟᱛᱮ ᱨᱮᱦᱚᱸ ᱠᱚ ᱜᱚᱲᱚ ᱟᱠᱟᱱ ᱜᱮᱭᱟ᱾ ᱟᱫᱚ ᱚᱱᱟ ᱞᱮᱠᱟᱛᱮ ᱩᱭᱦᱟᱹᱨᱚᱜ ᱠᱟᱱᱟ, ᱯᱳᱭᱞᱳ ᱡᱟᱦᱟᱸ ᱫᱩᱲᱩᱵ ᱦᱩᱭ ᱞᱮᱱ, ᱱᱚᱰᱮ ᱩᱭᱦᱟᱹᱨᱚᱜ ᱠᱟᱱᱟ ᱡᱮ ᱩᱫᱚᱭᱱᱟᱛᱷ ᱢᱟᱹᱡᱷᱤᱭᱟᱜ ᱠᱟᱛᱷᱟ, ᱡᱟᱦᱟᱸᱭᱟᱜ ᱚᱲᱟᱜ ᱨᱮ ᱯᱳᱭᱞᱳ ᱩᱭᱦᱟᱹᱨ ᱠᱟᱛᱮ ᱫᱩᱲᱩᱵ ᱦᱩᱭ ᱞᱮᱱ, ᱪᱮᱫ ᱞᱟᱹᱠᱛᱤ ᱯᱟᱲᱟᱣ ᱞᱮᱱᱟ, ᱪᱮᱫᱟᱜ ᱫᱩᱲᱩᱵ ᱦᱩᱭ ᱞᱮᱱᱟ? ᱞᱟᱹᱠᱛᱤ ᱫᱚ ᱯᱟᱲᱟᱣ ᱞᱮᱱᱟ, ᱱᱚᱜᱼᱚᱭ ᱱᱚᱝᱠᱟᱱ ᱠᱚᱞᱮ ᱫᱩᱲᱩᱵ ᱧᱟᱯᱟᱢ ᱞᱮᱱᱟ, ᱡᱟᱦᱟᱸᱭ ᱠᱚᱫᱚ ᱯᱟᱛᱷᱟᱢ ᱞᱮ ᱥᱟᱯᱲᱟᱣᱮᱫ ᱛᱟᱦᱮᱸᱫ᱾ ᱧᱮᱞᱚᱜ ᱠᱟᱱ ᱛᱟᱦᱮᱸᱫ ᱚᱠᱟ ᱠᱚᱨᱮ ᱞᱮ ᱥᱟᱯᱲᱟᱣ ᱵᱟᱲᱟᱭᱮᱫᱟ, ᱚᱱᱟ ᱯᱟᱛᱷᱟᱢ ᱟᱹᱠᱷᱨᱤᱧ ᱡᱟᱭᱜᱟ ᱠᱚᱨᱮ ᱯᱟᱛᱟ ᱨᱮᱞᱮ ᱧᱟᱯᱟᱢ ᱵᱟᱲᱟᱭᱮᱱᱟ ᱢᱤᱫ ᱵᱟᱨ ᱦᱚᱲ ᱥᱟᱞᱟᱜ, ᱡᱚᱛᱚ ᱦᱚᱲ ᱫᱚ ᱵᱟᱝ᱾ ᱟᱨ ᱞᱮ ᱧᱟᱯᱟᱢ ᱮᱱᱟ, ᱵᱟᱞᱮ ᱩᱨᱩᱢ ᱞᱮᱱ ᱛᱟᱦᱮᱸᱫ᱾ ᱚᱱᱟ ᱫᱚ ᱦᱩᱭᱩᱜ ᱠᱟᱱᱟ, ᱧᱮᱞ ᱦᱩᱭ ᱞᱮᱱᱟ ᱚᱱᱟ ᱯᱟᱛᱟ ᱠᱚᱨᱮ ᱡᱮ ᱟᱭᱢᱟ ᱯᱟᱛᱷᱟᱢ ᱩᱪᱷᱟᱹᱱᱚᱜ ᱠᱟᱱᱟ, ᱮᱵᱚᱝ ᱯᱚᱥᱪᱤᱢ ᱵᱟᱝᱞᱟ ᱫᱚ ᱯᱟᱛᱷᱟᱢ ᱨᱮᱭᱟᱜ ᱫᱚ ᱜᱟᱹᱫ, ᱚᱱᱟ ᱛᱟᱭᱚᱢ ᱛᱟᱭᱚᱢ ᱫᱚ ᱩᱲᱤᱥᱥᱟ, ᱚᱱᱟ ᱛᱟᱭᱚᱢ ᱛᱟᱭᱚᱢ ᱫᱚ ᱡᱷᱟᱲᱠᱷᱚᱸᱰ᱾ ᱢᱮᱱᱢᱟ ᱯᱚᱪᱷᱤᱢ ᱵᱟᱝᱞᱟ ᱨᱮ ᱵᱟᱝᱞᱟ ᱛᱮ ᱱᱩᱱᱟᱹᱜ ᱯᱚᱛᱨᱤᱠᱟ ᱩᱰᱩᱝᱚᱜ ᱠᱟᱱ ᱛᱟᱦᱮᱸᱫ, ᱞᱟᱹᱭ ᱞᱮᱠᱷᱟᱱ ᱤᱧ ᱱᱤᱛᱚᱜ ᱱᱟᱦᱟᱜ ᱟᱢᱫᱟ ᱩᱛᱟᱹᱨᱟᱜ ᱧᱩᱛᱩᱢ ᱤᱧ ᱞᱟᱹᱭ ᱫᱟᱲᱮᱭᱟᱜᱼᱟ, ᱪᱮᱫᱟᱜ ᱥᱮ ᱚᱱᱟ ᱯᱚᱛᱨᱤᱠᱟ ᱨᱮ ᱤᱧ ᱦᱚᱸ ᱵᱟᱝᱞᱟ ᱛᱮᱧ ᱚᱞ ᱟᱠᱟᱫᱼᱟ, ᱵᱮᱝᱜᱚᱞ ᱨᱤᱱᱤᱡ ᱠᱟᱹᱱᱟᱹᱧ᱾ ᱟᱫᱚ ᱧᱮᱞᱚᱜᱚᱜ ᱠᱟᱱᱟ ᱡᱮ ᱚᱱᱠᱟᱜᱮ ᱟᱞᱮ ᱫᱚ ᱚᱠᱚᱭ ᱠᱚᱞᱮ ᱧᱟᱯᱟᱢ ᱮᱱᱟ, ᱢᱚᱱᱮ ᱚᱠᱟ ᱴᱷᱮᱱ ᱢᱤᱫ ᱮᱱ ᱛᱟᱞᱮᱭᱟ, ᱜᱩᱨᱩ ᱜᱚᱢᱠᱮᱭᱟᱜ ᱠᱟᱛᱷᱟ ᱞᱮᱠᱟᱜᱮ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱤᱫ ᱰᱟᱦᱟᱨ ᱛᱮᱭ ᱚᱨ ᱤᱫᱤ ᱵᱚᱱᱟ᱾ ᱟᱹᱰᱤ ᱥᱟᱹᱨᱤ ᱠᱟᱛᱷᱟ ᱠᱟᱱᱟ᱾ ᱡᱟᱦᱟᱸᱭ ᱠᱚᱫᱚ ᱚᱞ ᱪᱤᱠᱤ ᱛᱮ ᱯᱟᱛᱷᱟᱢ ᱞᱮ ᱩᱪᱷᱟᱹᱱᱮᱫ ᱛᱟᱦᱮᱸᱫ, ᱵᱷᱩᱥᱚᱱ ᱦᱮᱢᱵᱨᱚᱢ ᱥᱟᱨᱮᱝᱜᱟ ᱠᱷᱚᱱ ᱜᱮ ᱩᱪᱷᱟᱹᱱᱮᱫ ᱛᱟᱦᱮᱸᱫ ᱯᱳᱭᱞᱳ ᱥᱩᱯᱩᱛᱚᱜ ᱢᱮᱱᱛᱮ ᱢᱤᱫᱴᱟᱝ ᱯᱚᱛᱨᱤᱠᱟ ᱚᱞ ᱪᱤᱠᱤ ᱛᱮ, ᱚᱸᱰᱮ ᱯᱨᱮᱥ ᱛᱟᱦᱮᱸ ᱠᱟᱱᱟ᱾ ᱟᱵᱟᱨ ᱚᱱᱟ ᱯᱨᱮᱥ ᱠᱷᱚᱱ ᱜᱮ ᱤᱧᱤᱧ ᱩᱪᱷᱟᱹᱱᱮᱫ ᱛᱟᱦᱮᱸᱫ ᱞᱤᱴᱟᱹ, ᱛᱟᱭᱚᱢ ᱛᱮ ᱨᱮᱡᱤᱥᱴᱨᱮᱥᱚᱱ ᱨᱮ ᱧᱩᱛᱩᱢ ᱯᱟᱞᱴᱟᱣ ᱮᱱᱛᱮ ᱫᱮᱵᱤ ᱥᱩᱛᱟᱹᱢ ᱮᱱᱟ᱾ ᱱᱚᱛᱮ ᱡᱚᱫᱩᱢᱚᱱᱤ ᱩᱪᱷᱟᱹᱱᱮᱫ ᱛᱟᱦᱮᱸᱫ ᱯᱷᱟᱹᱜᱩᱱ ᱢᱮᱱᱛᱮ ᱢᱤᱫᱴᱟᱝ ᱯᱚᱛᱨᱤᱠᱟ, ᱡᱚᱫᱤᱭᱳ ᱤᱭᱟᱨᱞᱤ ᱛᱟᱦᱮᱸ ᱠᱟᱱᱟ, ᱤᱧᱟᱹᱜ ᱫᱚ ᱠᱳᱣᱟᱨᱴᱟᱨᱞᱤ ᱛᱟᱦᱮᱸ ᱠᱟᱱᱟ, ᱵᱷᱩᱥᱚᱱ ᱵᱟᱵᱩᱣᱟᱜ ᱠᱳᱣᱟᱨᱴᱟᱨᱞᱤ ᱛᱟᱦᱮᱸ ᱠᱟᱱᱟ᱾ ᱟᱨ ᱱᱚᱛᱮ ᱵᱷᱚᱜᱽᱞᱟ ᱥᱚᱨᱮᱱ, ᱵᱤᱦᱟᱨ ᱩᱱ ᱫᱚ ᱛᱟᱦᱮᱸ ᱠᱟᱱᱟ, ᱩᱱ ᱚᱠᱛᱮ ᱚᱱᱛᱮ ᱠᱷᱚᱱᱮ ᱩᱪᱷᱟᱹᱱᱮᱫ ᱛᱟᱦᱮᱸᱫ ᱥᱚᱵᱚᱨᱱᱚᱠᱷᱟ᱾ ᱦᱩᱜᱼᱩ ᱱᱩᱠᱩ ᱞᱮ ᱢᱮᱱᱮᱜᱼᱟ, ᱢᱮᱱᱫᱟ ᱵᱟᱝᱞᱟ ᱯᱚᱛᱨᱤᱠᱟ ᱟᱨ ᱥᱟᱱᱛᱟᱲᱤ ᱯᱚᱛᱨᱤᱠᱟ ᱪᱤᱠᱟᱹ ᱛᱮᱞᱮ ᱧᱟᱯᱟᱢᱮᱱᱟ? ᱩᱱ ᱥᱚᱢᱚᱭ ᱫᱚ ᱵᱟᱭ ᱯᱳᱥᱴ ᱪᱷᱟᱲᱟ ᱟᱫᱚ ᱯᱚᱛᱨᱤᱠᱟ ᱮᱢᱚᱜ ᱨᱮᱭᱟᱜ ᱚᱠᱟ ᱞᱮᱠᱟᱱ ᱦᱚᱨᱟ ᱦᱚᱸ ᱵᱟᱝ ᱛᱟᱦᱮᱸ ᱠᱟᱱᱟ᱾ ᱯᱚᱛᱨᱤᱠᱟ ᱵᱟᱭ ᱯᱳᱥᱴ ᱛᱟᱞᱟᱛᱮ ᱡᱚᱫᱩᱢᱚᱱᱤ ᱵᱤᱥᱩᱭ ᱨᱮ ᱦᱟᱸᱰᱮ ᱯᱚᱛᱨᱤᱠᱟᱭ ᱦᱟᱛᱟᱣ ᱟᱠᱟᱫ ᱛᱤᱧᱟᱹ, ᱦᱮᱸᱥᱮ? ᱚᱸᱰᱮ ᱩᱱᱤ ᱡᱳᱜᱟᱡᱳᱜᱽ ᱠᱟᱭ ᱪᱤᱴᱷᱤ ᱛᱮ, ᱪᱤᱴᱷᱤ ᱠᱚ ᱢᱮᱱᱟᱜᱼᱟ, ᱪᱮᱫ ᱞᱮᱠᱟ ᱞᱮ ᱨᱚᱯᱚᱲ ᱵᱟᱲᱟ ᱞᱮᱱᱟ᱾ ᱵᱟᱭ ᱯᱳᱥᱴ ᱪᱷᱟᱲᱟ ᱛᱚ ᱪᱤᱴᱷᱤ ᱵᱟᱹᱱᱩᱜᱼᱟ᱾ ᱚᱸᱰᱮ ᱵᱷᱚᱜᱽᱞᱟ ᱥᱚᱨᱮᱱ ᱩᱱᱤ ᱦᱟᱛᱟᱣ, ᱤᱧ ᱦᱚᱸ ᱩᱱᱤ ᱨᱮᱱ ᱜᱨᱟᱦᱚᱠ ᱠᱟᱹᱱᱟᱹᱧ, ᱩᱱᱤ ᱦᱚᱸ ᱤᱧ ᱨᱮᱱ ᱜᱨᱟᱦᱚᱠ ᱠᱟᱱᱟᱭ᱾ ᱱᱚᱝᱠᱟ ᱠᱟᱛᱮ ᱞᱮ ᱧᱟᱯᱟᱢ ᱮᱱᱛᱮ ᱢᱮᱱᱫᱟ, ᱱᱚᱜᱼᱚᱭ ᱡᱮ ᱟᱵᱚᱣᱟᱜ ᱯᱚᱛᱨᱤᱠᱟ ᱫᱚ ᱵᱟᱠᱚ ᱦᱟᱛᱟᱣ ᱮᱫᱟ ᱯᱟᱛᱟ ᱠᱚᱨᱮ, ᱟᱨ ᱵᱟᱭ ᱯᱳᱥᱴ ᱛᱮᱫᱚ ᱢᱤᱫ ᱵᱟᱨ ᱠᱚ ᱦᱟᱛᱟᱣ ᱮᱫᱟ, ᱡᱟᱦᱟᱸᱭ ᱚᱞ ᱪᱤᱠᱤ ᱫᱩᱞᱟᱹᱲᱤᱭᱟᱹ ᱠᱚ ᱛᱟᱦᱮᱸ ᱠᱟᱱᱟ᱾ ᱛᱟᱦᱮᱸ ᱠᱟᱱᱟ ᱠᱚ ᱚᱠᱟᱨᱮ ᱥᱟᱥᱛᱟ, ᱞᱟᱹᱭ ᱜᱟᱱᱚᱜᱼᱟ ᱱᱚᱣᱟ ᱫᱚ ᱨᱟᱹᱥᱠᱟᱹ ᱨᱮᱭᱟᱜ ᱠᱷᱚᱵᱚᱨ, ᱵᱮᱝᱜᱚᱞ ᱨᱮ ᱵᱮᱥᱤ ᱠᱚ ᱛᱟᱦᱮᱸ ᱠᱟᱱᱟ᱾ ᱤᱱᱟᱹ ᱛᱟᱭᱚᱢ ᱩᱲᱤᱥᱥᱟ, ᱵᱤᱦᱟᱨ ᱫᱚ ᱩᱱ ᱥᱚᱢᱚᱭ ᱟᱹᱰᱤ ᱠᱚᱢ ᱜᱮ, ᱮᱵᱚᱝ ᱱᱤᱛ ᱦᱚᱸ ᱧᱮᱞᱚᱜ ᱠᱟᱱᱟ ᱵᱤᱦᱟᱨ ᱫᱚᱠᱚ ᱠᱚᱢ ᱜᱮᱭᱟ, ᱢᱟᱱᱮ ᱡᱷᱟᱲᱠᱷᱚᱸᱰ ᱠᱚ ᱠᱚᱢ ᱜᱮᱭᱟ᱾ ᱟᱨᱚ ᱡᱩᱫᱤ ᱵᱤᱦᱟᱨ ᱵᱚᱱ ᱥᱟᱵᱟ, ᱩᱱᱠᱩ ᱫᱚ ᱢᱟ ᱟᱨᱚ ᱠᱚ ᱠᱚᱢ ᱜᱮᱭᱟ᱾ ᱛᱟᱦᱞᱮ ᱱᱩᱠᱩ ᱞᱮ ᱢᱮᱱ ᱠᱮᱭᱟ ᱡᱮ ᱟᱵᱚᱣᱟᱜ ᱯᱚᱛᱨᱤᱠᱟ ᱡᱩᱫᱤ ᱤᱭᱟᱹ ᱦᱩᱭᱩᱜ ᱠᱷᱟᱱ, ᱚᱱᱚᱞᱤᱭᱟᱹ ᱵᱟᱠᱚ ᱧᱟᱢᱚᱜ ᱠᱟᱱᱟ, ᱢᱤᱫ ᱟᱱᱟᱴ ᱦᱩᱭᱱᱟ᱾ ᱚᱱᱚᱞᱤᱭᱟᱹ ᱡᱚᱠᱷᱚᱱ ᱠᱚ ᱧᱟᱢᱚᱜ ᱠᱟᱱᱟ, ᱵᱟᱠᱚ ᱧᱟᱢᱚᱜ ᱠᱟᱱᱟ, ᱢᱤᱫ ᱵᱟᱨ ᱞᱟᱹᱭ ᱦᱩᱭᱩᱜ ᱠᱟᱱᱟ ᱡᱮ ᱢᱟ ᱟᱢ ᱚᱞ ᱢᱮ᱾ ᱚᱠᱚᱭ ᱚᱱᱚᱞᱤᱭᱟᱹ ᱫᱚ ᱵᱟᱝᱞᱟ ᱛᱮ ᱚᱞᱮᱜᱼᱟᱭ, ᱮᱢᱚᱱ ᱟᱱᱟᱴ ᱨᱮᱞᱮ ᱯᱟᱲᱟᱜ ᱠᱟᱱᱟ, ᱵᱟᱝᱞᱟ ᱛᱮ ᱚᱞ ᱠᱮᱫ ᱠᱷᱟᱱᱮ, ᱱᱟᱰᱮ ᱢᱟ ᱡᱟᱦᱟᱸᱭ ᱠᱚ ᱴᱟᱭᱤᱯᱮᱫ ᱩᱱᱠᱩ ᱢᱟ ᱵᱟᱝᱞᱟ ᱛᱮᱱ ᱠᱚ, ᱟᱵᱟᱨ ᱡᱚᱠᱷᱚᱱ ᱩᱲᱤᱥᱥᱟ ᱥᱮᱫ ᱠᱷᱚᱱ ᱦᱤᱡᱩᱜ ᱠᱟᱱᱟ, ᱢᱤᱫ ᱵᱟᱨ ᱫᱚ ᱚᱞ ᱪᱤᱠᱤ ᱛᱮ ᱦᱤᱡᱩᱜ ᱠᱟᱱᱟ᱾ ᱢᱮᱛᱟᱣ ᱠᱟᱱᱟᱞᱮ, "ᱜᱚᱢᱠᱮ, ᱚᱞ ᱪᱤᱠᱤ ᱛᱮ ᱚᱞ ᱯᱮ", ᱛᱟᱦᱞᱮ ᱚᱞ ᱪᱤᱠᱤ ᱛᱮᱞᱮ ᱴᱟᱭᱤᱯ ᱞᱮ ᱥᱩᱵᱤᱫᱷᱟᱜᱼᱟ, ᱵᱟᱝᱞᱟ ᱛᱮᱢ ᱚᱞ ᱠᱮᱫᱟ, ᱟᱵᱟᱨ ᱚᱞ ᱪᱤᱠᱤ ᱛᱮ ᱚᱞ ᱩᱪᱟᱹᱲ ᱦᱩᱭᱩᱜᱼᱟ᱾ ᱢᱤᱫᱴᱟᱝ ᱪᱮᱫ ᱞᱮᱠᱟ ᱪᱚ ᱟᱹᱭᱠᱟᱹᱣ ᱜᱚᱫᱚᱜ ᱠᱟᱱᱟ, ᱢᱟᱱᱮ ᱦᱟᱢᱟᱞ ᱜᱮ ᱟᱹᱭᱠᱟᱹᱜ ᱠᱟᱱᱟ᱾ ᱢᱮᱱ ᱠᱮᱜᱼᱟ ᱞᱮ, ᱟᱵᱚ ᱤᱭᱟᱹ ᱵᱟᱵᱚ ᱧᱟᱢᱮᱜᱼᱟ, ᱨᱟᱭᱴᱟᱨᱥ ᱵᱟᱵᱚ ᱧᱟᱢᱮᱫ ᱠᱚᱣᱟ, ᱛᱟᱦᱞᱮ ᱫᱮᱵᱚ ᱫᱩᱲᱩᱵ ᱢᱤᱫᱚᱜᱼᱟ᱾ ᱩᱱ ᱥᱚᱢᱚᱭ ᱫᱚ ᱚᱱᱟ ᱯᱷᱳᱱ ᱠᱚ ᱛᱟᱦᱮᱸ ᱠᱟᱱᱟ, ᱞᱮᱱᱰ ᱯᱷᱳᱱ ᱛᱟᱦᱮᱸ ᱠᱟᱱᱟ, ᱟᱵᱟᱨ ᱡᱷᱚᱛᱚ ᱦᱚᱲᱟᱜ ᱫᱚ ᱵᱟᱝ ᱠᱟᱱᱟ, ᱚᱯᱷᱤᱥ ᱠᱚᱨᱮᱱᱟᱜ ᱛᱟᱦᱮᱸ ᱠᱟᱱᱟ, ᱦᱮᱸ ᱥᱮ? ᱢᱟᱱᱮ ᱥᱚᱢᱚᱥᱥᱟ ᱫᱚ ᱚᱱᱮ ᱚᱱᱠᱟ, ᱡᱚᱫᱩᱢᱚᱱᱤ ᱱᱩᱭᱟᱜ ᱚᱯᱷᱤᱥ ᱢᱟ ᱱᱚᱰᱮ ᱛᱟᱭ, ᱩᱫᱚᱭ ᱢᱟᱹᱡᱷᱤᱭᱟᱜ ᱚᱯᱷᱤᱥ ᱢᱟ ᱱᱚᱰᱮ ᱛᱟᱦᱮᱸ ᱠᱟᱱᱟᱭ, ᱩᱲᱤᱥᱥᱟ ᱨᱤᱱᱤᱡ ᱦᱚᱲ, ᱱᱩᱠᱤᱱ ᱫᱚ ᱠᱷᱚᱲᱚᱜᱽᱯᱩᱨ ᱵᱤᱱ ᱠᱟᱹᱢᱤ ᱠᱟᱱ ᱛᱟᱦᱮᱸᱫ ᱛᱮ, ᱢᱟᱱᱮ ᱵᱮᱝᱜᱚᱞ ᱠᱤᱱᱛᱩ ᱯᱷᱟᱥᱴ ᱮ ᱩᱭᱦᱟᱹᱨ ᱮᱫᱟ, ᱱᱚᱣᱟ ᱦᱚᱸ ᱠᱟᱛᱷᱟ ᱩᱭᱦᱟᱹᱨ ᱠᱟᱜ ᱛᱟᱵᱚᱱ ᱯᱮ, ᱵᱮᱝᱜᱚᱞ ᱨᱮ ᱫᱩᱲᱩᱵ ᱠᱟᱛᱮ ᱩᱭᱦᱟᱹᱨᱚᱜ ᱠᱟᱱᱟ᱾ ᱩᱫᱚᱭ ᱢᱟᱹᱡᱷᱤᱭᱟᱜ ᱱᱚᱰᱮ ᱠᱳᱣᱟᱴᱟᱨ ᱛᱟᱭ ᱠᱷᱚᱲᱚᱜᱽᱯᱩᱨ ᱨᱮ, ᱢᱟᱱᱮ ᱥᱤᱱᱤᱭᱟᱨ ᱮᱠᱵᱟᱨᱮ ᱨᱮᱞᱣᱮ ᱰᱤᱵᱷᱤᱥᱚᱱ ᱨᱤᱱᱤᱡ ᱢᱤᱫᱴᱟᱝ ᱦᱚᱲ ᱠᱟᱱᱟᱭ᱾ ᱛᱟᱦᱞᱮ ᱩᱱᱤᱭᱟᱜ ᱢᱟ ᱟᱹᱰᱤ ᱢᱟᱨᱟᱝ ᱠᱳᱣᱟᱴᱟᱨ ᱨᱮ ᱢᱮᱱᱫᱟ, ᱚᱠᱟᱨᱮ ᱫᱩᱲᱩᱵ ᱦᱩᱭᱩᱜᱼᱟ? ᱩᱫᱚᱭ ᱢᱟᱹᱡᱷᱤᱭᱟᱜ ᱪᱷᱟᱴᱠᱟ ᱨᱮ ᱥᱮ ᱩᱱᱤᱭᱟᱜ ᱵᱟᱠᱷᱳᱞ ᱨᱮ ᱫᱩᱲᱩᱵ ᱦᱩᱭᱩᱜᱼᱟ᱾ ᱡᱚᱫᱩᱢᱚᱱᱤ ᱞᱟᱹᱭ ᱠᱮᱫᱟ, ᱤᱧᱟᱹᱜ ᱦᱚᱸ ᱦᱩᱰᱤᱧ ᱦᱩᱰᱤᱧ ᱜᱮᱛᱤᱧᱟ ᱠᱳᱣᱟᱴᱟᱨ, ᱚᱱᱟ ᱟᱭᱤᱡ ᱜᱟᱛᱮ ᱟᱹᱰᱤ ᱞᱟᱦᱟ ᱠᱷᱚᱱ ᱜᱟᱛᱮ, ᱢᱟᱱᱮ ᱩᱱᱠᱤᱱᱟᱜ ᱨᱩᱯᱪᱟᱸᱫᱽ ᱵᱟᱹᱵᱩ, ᱮᱠᱵᱟᱨᱮ ᱦᱟᱱᱮ ᱵᱤᱥᱟᱠᱷᱟᱯᱚᱛᱛᱚᱱᱚᱢ ᱨᱮ ᱡᱚᱠᱷᱚᱱ ᱛᱷᱟᱭᱞᱮᱱᱰ ᱨᱮ ᱯᱳᱥᱴᱤᱝ ᱵᱟᱲᱟᱭᱮᱱᱟ, ᱩᱱ ᱥᱚᱢᱚᱭ ᱫᱚ ᱥᱩᱨ ᱥᱩᱨ ᱠᱤᱱ ᱛᱟᱦᱮᱸᱭᱮᱱᱟ᱾ ᱨᱩᱯᱪᱟᱸᱫᱽ ᱦᱚᱸᱭ ᱢᱮᱱ ᱠᱮᱜᱼᱟ, ᱩᱱᱤ ᱟᱫᱚᱭ ᱫᱮᱞᱟ ᱟᱫᱮᱭᱟ, ᱡᱮ ᱢᱮᱱ ᱠᱮᱜᱼᱟᱭ ᱡᱮ ᱛᱟᱦᱚᱞᱮ ᱫᱮᱞᱟ, ᱟᱢᱟᱜ ᱚᱲᱟᱜ ᱨᱮ ᱦᱩᱭᱩᱜᱼᱟ ᱥᱮ ᱵᱟᱝ? ᱢᱮᱱᱫᱟ, ᱩᱱᱤ ᱦᱚᱸ ᱤᱧᱟᱹᱜ ᱦᱩᱰᱤᱧ ᱜᱮᱛᱤᱧᱟ᱾ ᱛᱟᱦᱚᱞᱮ ᱩᱫᱚᱭ ᱢᱟᱹᱡᱷᱤ ᱞᱮ ᱢᱮᱛᱟ ᱫᱮᱭᱟ, ᱢᱮᱱ ᱦᱚᱪᱚ ᱠᱮᱫᱮᱭᱟᱞᱮ᱾ ᱟᱫᱚ ᱩᱱᱤ ᱢᱮᱱ ᱠᱮᱫᱟ, "ᱦᱮᱸ, ᱫᱩᱲᱩᱵ ᱯᱮ, ᱤᱧᱟᱹᱜ ᱢᱟ ᱟᱹᱢᱟᱹᱞᱤ ᱮᱠᱵᱟᱨᱮ ᱵᱟᱠᱷᱩᱞ ᱛᱤᱧ᱾" ᱢᱮᱱᱫᱟ, "ᱵᱟᱨ ᱦᱚᱲ ᱜᱮᱭᱟᱞᱤᱧ, ᱟᱹᱞᱤᱧ ᱜᱮ ᱦᱟᱲᱟᱢ ᱵᱩᱲᱦᱤ ᱵᱟᱨ ᱦᱚᱲ ᱜᱮᱭᱟᱞᱤᱧ, ᱦᱤᱡᱩᱜ ᱛᱟᱵᱚᱱ ᱯᱮ ᱫᱮᱞᱟ᱾" ᱪᱟᱞᱟᱣ ᱮᱱᱟᱞᱮ ᱚᱸᱰᱮ, ᱢᱤᱫ ᱧᱤᱫᱟᱹ ᱞᱮ ᱜᱟᱞᱢᱟᱨᱟᱣ ᱵᱟᱲᱟ ᱠᱮᱫᱟ᱾ ᱩᱱ ᱥᱚᱢᱚᱭ ᱱᱩᱱᱟᱹᱜ ᱜᱟᱱ ᱮᱴᱠᱮᱴᱚᱬᱮ ᱛᱟᱦᱮᱸ ᱠᱟᱱᱟ ᱜᱟᱹᱰᱤ ᱠᱚᱨᱮᱱᱟᱜ, ᱢᱟᱱᱮ ᱵᱟᱥ ᱠᱚᱨᱮ ᱦᱚᱸ ᱮᱴᱠᱮᱴᱚᱬᱮ ᱠᱟᱱᱟ, ᱨᱮᱞ ᱨᱮ ᱦᱚᱸ ᱮᱴᱠᱮᱴᱚᱬᱮ ᱠᱟᱱᱟ᱾ ᱱᱤᱛᱚᱜ ᱡᱮᱢᱚᱱ ᱮᱵᱟᱨᱮ ᱜᱷᱚᱱᱴᱟᱭ ᱜᱷᱚᱱᱴᱟᱭ ᱵᱚᱱ ᱧᱟᱢᱮᱜᱼᱟ ᱨᱮᱞ ᱜᱟᱹᱰᱤ ᱠᱚ, ᱩᱱ ᱫᱚ ᱢᱟᱱᱮ ᱢᱤᱫ ᱫᱤᱱ ᱨᱮ ᱵᱟᱨᱭᱟ ᱜᱟᱱᱮᱢ ᱧᱟᱢᱟ᱾ ᱱᱚᱝᱠᱟ ᱟᱱᱟᱴ ᱠᱚ ᱛᱟᱦᱮᱸ ᱠᱟᱱᱟ ᱟᱨᱠᱤ, ᱢᱟᱱᱮ ᱢᱤᱫ ᱫᱤᱱ ᱛᱮᱢ ᱦᱮᱡ ᱥᱮᱱ ᱫᱟᱲᱮᱭᱟᱜᱼᱟ, ᱱᱚᱝᱠᱟᱱ ᱠᱳᱱᱳ ᱯᱷᱮᱥᱤᱞᱤᱴᱤ ᱵᱟᱝ ᱛᱟᱦᱮᱸ ᱠᱟᱱᱟ᱾ ᱚᱸᱰᱮ ᱢᱤᱫ ᱧᱤᱫᱟᱹ ᱞᱮ ᱫᱩᱲᱩᱵ ᱠᱟᱛᱮ ᱞᱮ ᱜᱟᱞᱢᱟᱨᱟᱣ ᱜᱚᱴᱟ ᱠᱮᱜᱼᱟ, ᱚᱠᱚᱭ ᱠᱚ ᱡᱟᱦᱟᱸᱭ ᱫᱚ ᱚᱞᱪᱤᱠᱤ ᱛᱮ ᱯᱟᱛᱷᱟᱢ ᱞᱮ ᱥᱟᱯᱲᱟᱣᱮᱫ ᱛᱟᱦᱮᱸᱫ, ᱩᱱᱠᱩ ᱞᱮ ᱫᱩᱲᱩᱵ ᱧᱟᱯᱟᱢ ᱮᱱᱟ᱾ ᱟᱞᱮᱭᱟᱜ ᱚᱱᱚᱞᱤᱭᱟᱹ ᱟᱱᱟᱴ ᱜᱮ ᱦᱩᱭᱩᱜ ᱠᱟᱱᱟ᱾ ᱛᱟᱦᱞᱮ ᱟᱵᱚ ᱯᱟᱛᱷᱟᱢ ᱵᱚ ᱥᱟᱯᱲᱟᱣ ᱮᱫᱟ, ᱚᱱᱚᱞᱤᱭᱟᱹ ᱵᱟᱵᱚ ᱧᱟᱢ ᱠᱚᱣᱟ, ᱛᱟᱦᱞᱮ ᱚᱱᱚᱞᱤᱭᱟᱹ ᱫᱮᱱ ᱵᱚ ᱡᱚᱜᱟᱲ ᱠᱚᱣᱟ, ᱚᱱᱚᱞᱤᱭᱟᱹ ᱴᱷᱮᱱ ᱟᱵᱮᱫᱚᱱ ᱵᱚᱱ ᱫᱚᱦᱚᱭᱟ, ᱚᱱᱚᱞᱤᱭᱟᱹ ᱵᱚᱱ ᱢᱤᱫ ᱠᱚᱣᱟ, ᱢᱤᱫᱴᱟᱝ ᱪᱷᱟᱴᱠᱟ ᱨᱮ ᱵᱚᱱ ᱫᱩᱲᱩᱵ ᱠᱚᱣᱟ, ᱢᱤᱫᱴᱟᱝ ᱨᱟᱪᱟ ᱨᱮᱵᱚᱱ ᱫᱩᱲᱩᱵ ᱠᱚᱣᱟ᱾ ᱯᱳᱭᱞᱳ ᱩᱫᱚᱭ ᱢᱟᱹᱡᱷᱤᱭᱟᱜ ᱚᱲᱟᱜ ᱨᱮᱞᱮ ᱤᱭᱟᱹ ᱠᱮᱫᱟ᱾ ᱵᱷᱚᱜᱽᱞᱟ ᱥᱚᱨᱮᱱᱟᱜ ᱫᱚᱢᱮ ᱛᱟᱭ ᱠᱟᱹᱢᱤ, ᱩᱱ ᱫᱚ ᱦᱟᱱᱮ ᱞᱩᱛᱩᱨ ᱨᱮ ᱴᱮᱞᱤᱯᱷᱳᱱ ᱛᱟᱦᱮᱸ ᱠᱟᱱᱟ ᱥᱮ, ᱩᱱᱤ ᱴᱮᱞᱤᱯᱷᱳᱱ ᱨᱮ ᱠᱟᱹᱢᱤᱭᱟᱭ᱾ ᱢᱮᱱᱫᱟ, "ᱤᱧ ᱢᱟ ᱚᱠᱚᱭᱤᱧ ᱮᱢ ᱦᱚᱴᱚ ᱟᱭᱟ ᱤᱧᱟᱹᱜ ᱚᱱᱟ ᱪᱮᱭᱟᱨ, ᱵᱟ ᱞᱩᱛᱩᱨ ᱨᱮ ᱵᱤᱫ ᱠᱟᱛᱮ ᱫᱩᱲᱩᱵ ᱠᱚ ᱦᱩᱭᱩᱜᱼᱟ, ᱛᱟᱦᱞᱮ ᱤᱧ ᱫᱚ ᱵᱟᱹᱧ ᱥᱮᱱ ᱫᱟᱲᱮᱭᱟᱜᱼᱟ᱾ ᱥᱤᱧ ᱵᱮᱲᱟ ᱢᱟ ᱚᱦᱚ ᱜᱤᱭᱟᱹᱧ, ᱟᱨ ᱧᱤᱫᱟᱹ ᱵᱮᱲᱟ ᱡᱩᱫᱤᱧ ᱥᱚᱢᱵᱷᱚᱵ ᱫᱟᱲᱮᱭᱟᱜ ᱠᱷᱟᱱ᱾" ᱟᱫᱚᱭ ᱢᱮᱱᱫᱟ, "ᱛᱟᱦᱞᱮ ᱤᱧ ᱥᱮᱫ ᱨᱮ ᱦᱩᱭ ᱦᱚᱪᱚᱣᱟᱱ᱾" ᱠᱚᱨᱚᱱᱰᱤ ᱨᱮ ᱦᱩᱭᱱᱟ᱾ ᱚᱠᱟᱨᱮ ᱩᱱᱤ ᱦᱚᱸ ᱢᱮᱱᱫᱟ, "ᱤᱧᱟᱹᱜ ᱚᱲᱟᱜ ᱦᱚᱸ ᱦᱩᱰᱤᱧ ᱜᱮᱭᱟ᱾" ᱠᱚᱨᱚᱱᱰᱤ ᱡᱚᱭᱯᱟᱞ ᱥᱤᱝ ᱵᱷᱚᱵᱚᱱ ᱨᱮ ᱯᱳᱭᱞᱳ ᱞᱮ, ᱫᱚᱥᱟᱨ ᱨᱮᱞᱮ ᱫᱩᱲᱩᱵ ᱮᱱᱟ᱾ ᱚᱸᱰᱮ ᱞᱮ ᱫᱩᱲᱩᱵ ᱨᱮᱫᱚ ᱯᱤᱛᱟᱢᱵᱚᱨ ᱞᱮ ᱧᱟᱢ ᱠᱮᱫᱮᱭᱟ᱾ ᱩᱱᱤ ᱫᱚ ᱩᱱᱫᱚ LBSM ᱨᱤᱱᱤᱡ ᱠᱚᱞᱮᱡᱽ ᱨᱤᱱᱤᱡ ᱯᱟᱹᱴᱷᱩᱣᱟᱹ ᱠᱟᱱᱟᱭ᱾ ᱛᱮᱥᱟᱨ ᱨᱮᱞᱮ ᱫᱩᱲᱩᱵ ᱮᱱᱟ LBSM college ᱨᱮ, ᱫᱤᱜᱟᱢᱵᱚᱨ ᱦᱟᱸᱥᱫᱟ ᱞᱮ ᱧᱟᱢ ᱠᱮᱫᱮᱭᱟ᱾ ᱩᱱᱤ ᱮᱛᱚ ᱨᱟᱹᱥᱠᱟᱹᱭ ᱵᱩᱡᱷᱟᱹᱣ ᱠᱮᱜᱼᱟ ᱵᱟᱝ, ᱢᱟᱱᱮ ᱡᱷᱚᱛᱚ ᱜᱮ ᱫᱮᱭᱟ ᱠᱚᱨᱮ ᱵᱚᱦᱚᱜ ᱠᱚᱨᱮ ᱫᱟᱞᱮᱫ ᱞᱮᱭᱟ, ᱢᱮᱱᱫᱟ, "ᱟᱯᱮ ᱞᱮᱠᱟᱱ ᱠᱚᱲᱟ ᱠᱚ ᱞᱟᱦᱟ ᱦᱤᱡᱩᱜ ᱨᱮᱭᱟᱜ ᱞᱟᱹᱠᱛᱤ ᱢᱮᱱᱟᱜᱼᱟ᱾" ᱢᱟᱱᱮ ᱩᱭᱦᱟᱹᱨ ᱢᱟ ᱩᱱᱤᱭᱟᱜ ᱦᱚᱸ ᱟᱹᱰᱤ ᱜᱟᱹᱦᱤᱨ ᱩᱭᱦᱟᱹᱨ ᱛᱟᱭ᱾ ᱢᱟᱱᱮ ᱠᱚᱨᱚᱱᱰᱤ ᱨᱮ ᱪᱮᱫ ᱠᱚᱭ ᱪᱤᱠᱟᱹ ᱠᱟᱫᱟ, ᱚᱱᱟ ᱠᱚᱭ ᱩᱫᱩᱜ ᱟᱫ ᱞᱮᱭᱟ᱾ ᱩᱱ ᱠᱷᱚᱱ ᱜᱮ ᱡᱟᱦᱮᱨ ᱮ ᱛᱷᱟᱯᱚᱱ ᱠᱟᱫᱟ, ᱮᱢᱟᱱ ᱠᱟᱫᱟ, ᱟᱨᱦᱚᱸ ᱜᱚᱲᱚ ᱠᱟᱛᱮ, ᱜᱚᱲᱚ ᱠᱚ ᱟᱛᱮ ᱚᱱᱟ ᱠᱚᱭ ᱩᱫᱩᱜ ᱵᱟᱲᱟ ᱟᱫ ᱞᱮᱭᱟ᱾ ᱟᱭᱟᱜ ᱚᱸᱰᱮ ᱧᱤᱫᱟᱹ ᱞᱮ ᱤᱭᱟᱹᱭᱟ, ᱟᱭᱟᱜ ᱢᱤᱫᱴᱟᱝ ᱠᱚᱞᱮᱡᱽ ᱨᱮᱭᱟᱜ ᱨᱩᱢ ᱜᱮ ᱡᱷᱤᱡ ᱦᱚᱪᱚ ᱠᱮᱫ ᱠᱚᱣᱟᱭ᱾ ᱚᱸᱰᱮ ᱞᱮ ᱛᱟᱦᱮᱸᱭᱮᱱᱟ, ᱚᱸᱰᱮ ᱞᱮ ᱢᱤᱴᱤᱝ ᱠᱮᱫᱟ᱾ ᱨᱩᱣᱟᱹᱲ ᱨᱮᱭᱟᱜ ᱠᱟᱛᱷᱟ ᱵᱟᱹᱱᱩᱜᱼᱟ, ᱵᱟᱥᱟᱜ ᱦᱩᱭᱩᱜᱼᱟ᱾ ᱛᱟᱦᱞᱮ ᱚᱸᱰᱮ ᱛᱮᱥᱟᱨ ᱞᱮ ᱢᱤᱴᱤᱝ ᱠᱮᱫ ᱛᱮ ᱚᱸᱰᱮ ᱠᱷᱚᱱ ᱡᱟᱦᱟᱸ ᱡᱟᱦᱟᱸ ᱢᱟᱱᱮ ᱤᱭᱟᱹ ᱞᱮ ᱵᱮᱱᱟᱣ ᱠᱮᱜᱼᱟ, ᱯᱮ ᱫᱷᱟᱣ ᱢᱤᱴᱤᱝ ᱨᱮ ᱟᱨᱚ ᱠᱚ ᱜᱚᱲᱚ ᱵᱟᱲᱟᱭᱮᱱᱟ, ᱚᱠᱚᱭ ᱠᱚᱠᱚ ᱦᱮᱡ ᱮᱱᱟ, ᱯᱳᱭᱞᱳ ᱦᱩᱭᱱᱟ, ᱛᱟᱦᱚᱞᱮ ᱱᱚᱛᱮ ᱵᱷᱚᱜᱽᱞᱟ ᱥᱚᱨᱮᱱ ᱯᱨᱮᱥᱤᱰᱮᱱᱴ ᱮᱱᱟᱭ, ᱮᱥᱤᱥᱴᱮᱱᱴ ᱯᱨᱮᱥᱤᱰᱮᱱᱴ ᱮᱱᱟᱭ ᱨᱩᱯᱪᱟᱸᱫᱽ ᱦᱟᱸᱥᱫᱟ, ᱡᱚᱫᱩᱢᱚᱱᱤ ᱡᱮᱱᱟᱨᱮᱞ ᱥᱮᱠᱨᱮᱴᱟᱨᱤ, ᱤᱧ ᱮᱥᱤᱥᱴᱮᱱᱴ ᱥᱮᱠᱨᱮᱴᱟᱨᱤ, ᱴᱨᱮᱡᱟᱨᱟᱨ ᱚᱱᱠᱟ ᱤᱭᱟᱹ ᱠᱟᱱᱟᱭ, ᱩᱱᱤ ᱫᱚ ᱜᱳᱵᱤᱱᱫᱚ ᱢᱟᱹᱡᱷᱤ, ᱩᱱᱤ ᱫᱚ ᱵᱮᱝᱠ ᱨᱤᱱᱤᱡ ᱤᱭᱟᱹ ᱠᱟᱱᱟ, ᱦᱮᱸ, ᱩᱱᱤ ᱵᱚᱫᱚᱞ ᱞᱮ ᱴᱨᱮᱡᱟᱨᱟᱨ ᱠᱮᱫᱮᱭᱟ᱾ ᱡᱟᱭᱦᱳᱠ, ᱱᱚᱜᱼᱚ ᱱᱚᱝᱠᱟ ᱠᱟᱛᱮ ᱟᱨ ᱵᱟᱹᱠᱤ ᱟᱫᱟᱨᱥ ᱠᱚ ᱢᱮᱢᱵᱟᱨᱥ ᱢᱮᱱᱢᱟ, ᱡᱟᱦᱟᱸᱭ ᱡᱟᱦᱟᱸᱭ ᱠᱚ ᱛᱟᱦᱮᱸ ᱠᱟᱱᱟ, ᱡᱮᱧ ᱞᱟᱹᱭ ᱤᱫᱤ ᱠᱮᱭᱟ, ᱵᱷᱚᱜᱽᱞᱟ ᱥᱚᱨᱮᱱ, ᱵᱷᱩᱥᱚᱱ ᱦᱮᱢᱵᱨᱚᱢ, ᱜᱳᱵᱤᱱᱫᱚ ᱢᱟᱹᱡᱷᱤ, ᱱᱩᱠᱩ ᱡᱚᱫᱩᱢᱚᱱᱤ ᱵᱮᱥᱨᱟ, ᱨᱩᱯᱪᱟᱸᱫᱽ ᱦᱟᱸᱥᱫᱟ, ᱱᱩᱠᱩ ᱠᱚ ᱵᱟᱹᱜᱤ ᱠᱟᱣᱟᱫ ᱵᱚᱱᱟ, ᱵᱷᱚᱜᱽᱞᱟ ᱥᱚᱨᱮᱱ, ᱯᱤᱛᱟᱢᱵᱚᱨ ᱦᱟᱸᱥᱫᱟ, ᱜᱳᱨᱟᱪᱟᱸᱫᱽ ᱢᱩᱨᱢᱩ, ᱯᱩᱭᱞᱩ ᱠᱤᱱᱛᱩ ᱩᱫᱚᱭ ᱢᱟᱹᱡᱷᱤᱭᱟᱜ ᱚᱲᱟᱜ ᱨᱮᱞᱮ ᱫᱩᱲᱩᱵ ᱞᱮᱱᱟ᱾ ᱱᱮᱜᱼᱮ ᱱᱤᱭᱟᱹ ᱫᱚᱥᱟᱨ ᱫᱩᱲᱩᱵ ᱨᱮ ᱟᱨᱚ ᱚᱱᱟ ᱠᱚᱨᱮᱱ ᱠᱚ ᱥᱟᱸᱜᱮ ᱵᱟᱲᱟᱭᱮᱱᱟ, ᱟᱨᱚ ᱠᱷᱚᱲᱚᱜᱽᱯᱩᱨ ᱨᱮ ᱫᱩᱲᱩᱵ ᱨᱮ ᱟᱨᱚ ᱠᱚ ᱥᱟᱸᱜᱮᱭᱮᱱᱟ᱾ ᱡᱚᱠᱷᱚᱱ ᱟᱨᱚ ᱵᱮᱥᱤ ᱠᱚ ᱥᱟᱸᱜᱮᱭᱮᱱᱟ, ᱟᱨᱚᱧ ᱫᱚᱢᱮᱧ ᱩᱨᱩᱢ ᱠᱮᱫ ᱯᱮᱭᱟ ᱩᱱᱫᱚ᱾ ᱩᱱ ᱡᱚᱠᱷᱚᱱ ᱚᱱᱟ ᱵᱷᱟᱜᱮ ᱴᱷᱤᱠ ᱠᱷᱚᱲᱚᱜᱽᱯᱩᱨ ᱨᱮᱱ ᱟᱭᱢᱟ ᱠᱚᱧ ᱩᱨᱩᱢ ᱠᱮᱫ ᱠᱚᱣᱟ᱾ ᱢᱮᱱᱢᱟ ᱞᱟᱹᱭ ᱜᱟᱱᱚᱜᱼᱟ, ᱥᱚᱪᱤᱱ ᱵᱟᱹᱵᱩ, ᱦᱟᱱᱮ ᱱᱩᱱᱩᱨᱟᱢ ᱜᱚᱢᱠᱮ, ᱟᱨᱚ ᱱᱚᱝᱠᱟᱱ ᱠᱚ ᱱᱤᱛᱚᱜ ᱵᱟᱹᱧ ᱧᱮᱞ ᱧᱟᱢᱮᱫ ᱠᱚᱛᱮ ᱵᱟᱹᱧ ᱫᱤᱥᱟᱹ ᱫᱟᱲᱮᱭᱟᱜ ᱠᱟᱱᱟ ᱡᱮ ᱟᱨ ᱚᱠᱚᱭ ᱠᱚᱧ ᱩᱨᱩᱢ ᱞᱮᱫ ᱠᱚᱣᱟ᱾ ᱢᱟᱱᱮ ᱯᱳᱭᱞᱳ ᱠᱷᱚᱲᱚᱜᱽᱯᱩᱨ ᱨᱮ ᱩᱛᱠᱚᱞ ᱵᱤᱫᱽᱫᱟᱯᱤᱴ ᱨᱮ ᱯᱳᱭᱞᱳ ᱚᱱᱚᱞᱤᱭᱟᱹ ᱜᱟᱶᱛᱟ ᱨᱮᱭᱟᱜ ᱦᱮᱞᱢᱮᱞ ᱦᱚᱦᱚ ᱦᱩᱭ ᱞᱮᱱᱟ᱾ ᱤᱱᱟᱹ ᱜᱮᱠᱚ ᱥᱟᱸᱜᱮᱭᱮᱱ ᱚᱱᱚᱞᱤᱭᱟᱹ ᱠᱚ, ᱢᱟᱱᱮ ᱚᱸᱰᱮᱱᱟᱜ ᱚᱱᱟ ᱦᱮᱞᱢᱮᱞ ᱧᱮᱞ ᱠᱟᱛᱮ ᱱᱩᱱᱟᱹᱜ ᱨᱟᱹᱥᱠᱟᱹ ᱵᱩᱡᱷᱟᱹᱣ ᱞᱮᱱᱟ ᱡᱮ ᱥᱟᱹᱨᱤᱜᱮ ᱚᱱᱚᱞᱤᱭᱟᱹ ᱵᱚᱱ ᱦᱚᱦᱚ ᱥᱩᱨ ᱫᱟᱲᱮ ᱠᱟᱜ ᱠᱚᱣᱟ᱾ ᱩᱱ ᱥᱚᱢᱚᱭ ᱮᱠᱵᱟᱨᱮ ᱥᱯᱚᱨᱥᱚᱠᱟᱛᱚᱨ ᱚᱱᱚᱞᱤᱭᱟᱹ ᱠᱚ ᱵᱟᱝᱞᱮ ᱢᱮᱱ ᱫᱟᱲᱮᱭᱟᱠᱚ ᱠᱟᱱᱟ, ᱚᱞᱪᱤᱠᱤ ᱛᱮ ᱚᱞ ᱯᱮ, ᱵᱟᱝᱞᱮ ᱢᱮᱱ ᱫᱟᱲᱮᱭᱟᱠᱚ ᱠᱟᱱᱟ, ᱟᱯᱮ ᱫᱚ ᱵᱟᱝᱞᱟ ᱵᱟᱹᱜᱤᱭᱟᱜ ᱯᱮ, ᱟᱯᱮ ᱫᱚ ᱩᱲᱤᱭᱟᱹ ᱵᱟᱹᱜᱤᱭᱟᱜ ᱯᱮ, ᱟᱯᱮ ᱫᱚ ᱦᱤᱱᱫᱤ ᱵᱟᱹᱜᱤᱭᱟᱜ ᱯᱮ, ᱚᱱᱟ ᱫᱚ ᱩᱱᱟᱹᱜ ᱫᱚ ᱵᱟᱞᱮ ᱤᱭᱟᱹᱭᱟ᱾ ᱢᱮᱱᱫᱟ ᱩᱭᱦᱟᱹᱨ ᱫᱚ ᱢᱮᱱᱟᱜ ᱛᱟᱞᱮᱭᱟ, ᱡᱩᱫᱤ ᱵᱷᱟᱨᱚᱛ ᱨᱮᱱ ᱡᱚᱛᱚ ᱚᱱᱚᱞᱤᱭᱟᱹ ᱠᱚ ᱢᱤᱫ ᱠᱚ ᱦᱩᱭᱩᱜ ᱠᱟᱱ, ᱡᱚᱛᱚ ᱟᱵᱚ ᱢᱤᱫᱚᱜ ᱦᱩᱭᱩᱜ ᱠᱟᱱ ᱚᱞ ᱵᱮᱞ ᱨᱮ, ᱛᱟᱦᱚᱞᱮ ᱚᱞᱪᱤᱠᱤ ᱛᱮᱜᱮ ᱚᱞ ᱦᱩᱭᱩᱜᱼᱟ᱾ ᱡᱟᱦᱟᱸ ᱪᱤᱠᱤ ᱵᱟᱠᱚ ᱥᱮᱬᱟ ᱟᱠᱟᱫᱟ ᱱᱤᱛᱚᱜ, ᱡᱟᱦᱟᱸᱭ ᱡᱟᱦᱟᱸ ᱪᱤᱠᱤ ᱛᱮᱠᱚ ᱚᱞ ᱨᱮᱦᱚᱸ, ᱟᱵᱚ ᱫᱚ ᱚᱞᱪᱤᱠᱤ ᱛᱮᱵᱚ ᱯᱟᱨᱥᱟᱞᱟ᱾ ᱱᱚᱣᱟ ᱜᱮ ᱠᱤᱱᱛᱩ ᱢᱚᱴᱳ᱾ ᱡᱩᱫᱤᱭᱳ ᱚᱱᱟ ᱢᱟᱱᱛᱟᱨ ᱯᱚᱛᱨᱤᱠᱟ ᱟᱹᱰᱤ ᱛᱟᱭᱚᱢ ᱛᱮᱞᱮ ᱩᱭᱦᱟᱹᱨ ᱟᱠᱟᱫᱟ ᱡᱮ ᱱᱚᱝᱠᱟᱱᱟᱜ ᱵᱚᱱ ᱩᱰᱩᱝᱟ, ᱢᱮᱱᱠᱷᱟᱱ ᱥᱮᱨᱢᱟ ᱠᱤ ᱥᱮᱨᱢᱟ ᱯᱳᱭᱞᱳ ᱡᱚᱠᱷᱚᱱ ᱩᱛᱠᱚᱞ ᱵᱤᱫᱽᱫᱟᱯᱤᱴ ᱠᱷᱚᱲᱚᱜᱽᱯᱩᱨ ᱨᱮ ᱦᱩᱭ ᱞᱮᱱᱟ ᱯᱳᱭᱞᱳ ᱥᱮᱨᱢᱟ ᱨᱮᱭᱟᱜ ᱦᱮᱞᱢᱮᱞ, ᱩᱱ ᱨᱮᱜᱮ ᱟᱭᱢᱟ ᱜᱚᱢᱠᱮ ᱠᱚ, ᱱᱩᱱᱩ ᱜᱚᱢᱠᱮ ᱦᱚᱸ ᱩᱱ ᱠᱷᱚᱱ ᱜᱮ ᱥᱮᱴᱮᱨ ᱢᱮᱱᱟᱭᱟ, ᱧᱩᱛᱩᱢ ᱵᱟᱹᱧ ᱩᱭᱦᱟᱹᱨᱮᱫ ᱛᱟᱭᱟ, ᱡᱮ ᱢᱟᱱᱮ ᱧᱮᱞ ᱞᱮᱠᱷᱟᱱᱤᱧ, ᱛᱟᱨᱯᱚᱨᱮ ᱤᱱᱟᱹ ᱛᱟᱭᱚᱢ ᱛᱟᱭᱚᱢ ᱜᱮ ᱱᱩᱭ ᱱᱤᱨᱚᱧᱡᱚᱱ ᱵᱟᱹᱵᱩ ᱮᱢᱟᱱ ᱠᱚ ᱦᱮᱡ ᱟᱠᱟᱱᱟ᱾ ᱥᱚᱪᱤᱱ ᱵᱟᱹᱵᱩ ᱢᱟ ᱤᱱᱟᱹ ᱩᱛᱠᱚᱞ ᱵᱤᱫᱽᱫᱟᱯᱤᱴ ᱨᱮᱭᱟᱜ ᱚᱱᱟ ᱥᱚᱢᱚᱭ ᱨᱮᱜᱮ ᱛᱟᱦᱮᱸ ᱠᱟᱱᱟᱭ᱾ ᱱᱚᱝᱠᱟ ᱚᱱᱛᱮ ᱠᱷᱚᱱ ᱱᱚᱜᱼᱚᱭ ᱵᱷᱩᱡᱚᱝᱜᱚ ᱵᱟᱹᱵᱩ ᱮᱢᱟᱱ ᱠᱚ ᱦᱮᱡ ᱟᱠᱟᱱᱟ᱾ ᱡᱟᱭᱦᱳᱠ, ᱦᱚᱭᱛᱳ ᱧᱩᱛᱩᱢ ᱡᱚᱛᱚ ᱦᱚᱲᱟᱜ ᱵᱟᱹᱧ ᱫᱤᱥᱟᱹᱭᱮᱫᱟ, ᱵᱟᱹᱧ ᱩᱭᱦᱟᱹᱨᱮᱜᱼᱟ, ᱢᱟᱱᱮ ᱵᱟᱹᱧ ᱛᱮᱵᱟᱜ ᱛᱤᱭᱳᱜ ᱮᱱᱟ᱾ ᱚᱱᱟ ᱦᱮᱞᱢᱮᱞ ᱠᱷᱚᱱ ᱜᱮ ᱟᱭᱢᱟ ᱦᱚᱲ ᱠᱚ ᱜᱚᱲᱚᱭᱮᱱᱟ᱾ ᱜᱚᱲᱚ ᱜᱚᱲᱚ ᱛᱮ ᱱᱤᱛᱚᱜ ᱦᱚᱸ ᱟᱯᱮ ᱱᱚᱝᱠᱟ ᱯᱮ ᱜᱚᱲᱚ ᱟᱠᱟᱱᱟ, ᱡᱟᱦᱟᱸ ᱫᱚ ᱞᱟᱹᱭ ᱜᱟᱱᱚᱜᱼᱟ ᱢᱟᱱᱮ ᱚᱥᱟᱢᱵᱷᱮᱲ ᱜᱚᱲᱚ᱾ ᱚᱠᱚᱭ ᱦᱚᱸ ᱱᱚᱰᱮ ᱫᱚ ᱦᱩᱰᱤᱧ ᱢᱟᱨᱟᱝ ᱨᱮᱭᱟᱜ ᱠᱟᱛᱷᱟ ᱫᱚ ᱵᱟᱝ ᱠᱟᱱᱟ᱾ ᱟᱫᱚ ᱚᱸᱰᱮᱱᱟᱜ ᱩᱭᱦᱟᱹᱨ ᱨᱮ ᱡᱟᱦᱟᱸ ᱵᱷᱚᱜᱽᱞᱟ ᱥᱚᱨᱮᱱ ᱫᱚᱥᱟᱨ ᱥᱮᱨᱢᱟᱭ ᱟᱲᱟᱜ ᱜᱤᱰᱤ ᱠᱮᱫᱟ ᱯᱨᱮᱥᱤᱰᱮᱱᱴ, ᱪᱮᱫᱟᱜ ᱟᱲᱟᱜ ᱠᱮᱫᱟ ᱚᱱᱟ ᱨᱮᱭᱟᱜ ᱠᱟᱨᱚᱱ ᱤᱧ ᱞᱟᱹᱭᱫᱟ᱾ ᱚᱸᱰᱮ ᱠᱷᱚᱱ ᱜᱮ ᱢᱤᱫᱴᱟᱝ ᱩᱭᱦᱟᱹᱨ ᱮᱱᱟ, ᱡᱚᱠᱷᱚᱱ ᱞᱮ ᱫᱩᱲᱩᱵ ᱮᱱᱟ, ᱢᱮᱱᱫᱟ ᱤᱧ ᱫᱚ ᱵᱟᱹᱧ ᱥᱮᱱ ᱫᱟᱲᱮᱭᱟᱜᱼᱟ, ᱠᱟᱨᱚᱱ ᱤᱧᱟᱹᱜ ᱡᱚᱵ ᱦᱚᱸ ᱚᱱᱠᱟᱱ ᱜᱮᱛᱤᱧᱟ᱾ ᱟᱨ ᱢᱤᱫᱴᱟᱝ ᱥᱚᱢᱚᱥᱥᱟ ᱦᱩᱭᱩᱜ ᱠᱟᱱᱟ ᱡᱮ ᱜᱟᱹᱰᱤ ᱠᱚ, ᱜᱷᱚᱲᱟ ᱠᱚ, ᱵᱷᱟᱲᱟ ᱠᱚ ᱟᱹᱰᱤ ᱤᱭᱟᱹ ᱜᱮᱭᱟ, ᱜᱚᱴᱟ ᱵᱷᱟᱨᱚᱛ ᱫᱟᱬᱟᱱ ᱦᱩᱭᱩᱜᱼᱟ, ᱢᱟᱱᱮ ᱩᱲᱤᱥᱥᱟ ᱫᱟᱬᱟᱱ ᱦᱩᱭᱩᱜᱼᱟ, ᱡᱷᱟᱲᱠᱷᱚᱸᱰ, ᱵᱤᱦᱟᱨ ᱫᱟᱬᱟᱱ ᱦᱩᱭᱩᱜᱼᱟ, ᱳᱭᱮᱥᱴ ᱵᱮᱝᱜᱚᱞ ᱫᱟᱬᱟᱱ ᱦᱩᱭᱩᱜᱼᱟ᱾ ᱢᱮᱱᱫᱟ ᱥᱩᱵᱤᱫᱷᱟ ᱚᱠᱚᱭᱟᱜ ᱢᱮᱱᱟᱜᱼᱟ? ᱮᱠᱵᱟᱨᱮ ᱩᱫᱚᱭᱱᱟᱛᱷ ᱢᱟᱹᱡᱷᱤ ᱞᱟᱹᱭ ᱠᱮᱫᱟ, "ᱮᱭᱟ, ᱟᱹᱵᱤᱱ ᱫᱚ ᱨᱮᱞ ᱨᱮᱱ ᱠᱟᱱᱟ ᱵᱤᱱ, ᱦᱮᱸᱥᱮ? ᱚᱠᱚᱭ ᱠᱤᱱ ᱨᱩᱯᱪᱟᱸᱫᱽ ᱟᱨ ᱡᱚᱫᱩᱢᱚᱱᱤ, ᱟᱹᱵᱤᱱ ᱜᱚᱜ ᱦᱩᱭᱩᱜ ᱛᱟᱹᱵᱤᱱᱟ ᱢᱤᱫᱴᱟᱝ ᱥᱩᱵᱤᱫᱷᱟ, ᱚᱱᱟ ᱥᱩᱵᱤᱫᱷᱟ ᱦᱩᱭᱩᱜ ᱠᱟᱱᱟ ᱟᱹᱵᱤᱱ ᱫᱚ ᱵᱷᱟᱲᱟ ᱵᱟᱝ ᱞᱟᱜᱟᱣ ᱟᱵᱤᱱᱟ᱾ ᱨᱮᱞ ᱛᱮ ᱡᱩᱫᱤ ᱵᱤᱱ ᱪᱟᱞᱟᱜᱼᱟ, ᱦᱚᱸᱜᱼᱚ ᱱᱚᱣᱟ ᱦᱩᱭᱩᱜ ᱠᱟᱱᱟ ᱯᱞᱟᱥ ᱯᱚᱭᱮᱱᱴ᱾ ᱢᱮᱱᱠᱷᱟᱱ ᱚᱱᱟ ᱯᱞᱟᱥ ᱯᱚᱭᱮᱱᱴ ᱠᱟᱛᱮ ᱫᱚ ᱵᱟᱝ, ᱮᱠᱵᱟᱨᱮ ᱥᱟᱹᱨᱤ, ᱢᱟᱱᱮ ᱫᱟᱲᱮᱭᱟᱱ ᱦᱚᱲ ᱴᱷᱮᱱ ᱟᱱᱟᱨ ᱫᱚ ᱞᱟᱫᱮᱭᱮᱱᱟ᱾ ᱱᱚᱜᱼᱚ ᱱᱟ ᱜᱮ ᱠᱟᱛᱷᱟ᱾ ᱱᱤᱛ ᱦᱚᱸ ᱤᱧ ᱫᱩᱧ ᱢᱮᱱᱟ, ᱡᱟᱦᱟᱸᱭ ᱱᱤᱛᱚᱜ ᱯᱨᱮᱥᱤᱰᱮᱱᱴ ᱥᱮᱠᱨᱮᱴᱟᱨᱤ ᱢᱮᱱᱟᱜ ᱠᱤᱱᱟ, ᱪᱟᱦᱮ ᱟᱵᱚ ᱥᱮᱱᱴᱨᱟᱞ ᱠᱚᱢᱤᱴᱤ ᱨᱮᱱ, ᱪᱟᱦᱮ ᱥᱮ ᱟᱵᱚ ᱥᱴᱮᱴ ᱠᱚᱢᱤᱴᱤ ᱨᱮᱱ, ᱫᱟᱲᱮᱭᱟᱱ ᱦᱚᱲ ᱠᱚᱜᱮ ᱱᱤᱛᱚᱜ ᱯᱨᱮᱥᱤᱰᱮᱱᱴ ᱥᱮᱠᱨᱮᱴᱟᱨᱤ ᱢᱮᱱᱟᱜ ᱠᱚᱣᱟ, ᱱᱩᱠᱩ ᱟᱨ ᱢᱤᱫᱴᱟᱝ ᱡᱟᱭᱜᱟ ᱨᱮᱠᱚ ᱥᱮᱴᱮᱨ ᱦᱚᱴᱚ ᱠᱟᱜ ᱢᱟ᱾ ᱡᱟᱦᱟᱸ ᱠᱟᱹᱢᱤ ᱫᱚᱵᱚᱱ ᱞᱟᱹᱭᱟ ᱡᱮ ᱩᱱᱠᱤᱱ ᱱᱚᱣᱟ ᱡᱟᱦᱟᱸ ᱟᱲᱟᱨ ᱞᱟᱸᱫᱮ ᱠᱟᱛᱮ, ᱢᱟᱱᱮ ᱨᱩᱯᱪᱟᱸᱫᱽ ᱦᱟᱸᱥᱫᱟ ᱟᱨ ᱡᱚᱫᱩᱢᱚᱱᱤ ᱵᱮᱥᱨᱟ ᱟᱲᱟᱨ ᱩᱱᱠᱤᱱ ᱪᱮᱛᱟᱱ ᱨᱮ ᱞᱟᱫᱮ ᱠᱟᱛᱮ ᱡᱟᱦᱟᱸ ᱯᱚᱨᱡᱟᱭ ᱨᱮ ᱚᱱᱚᱞᱤᱭᱟᱹ ᱜᱟᱶᱛᱟ ᱠᱤᱱ ᱥᱮᱴᱮᱨ ᱦᱚᱴᱚ ᱠᱟᱜᱼᱟ, ᱥᱮ ᱥᱮᱴᱮᱨ ᱦᱚᱴᱚ ᱠᱟᱫᱟ, ᱟᱵᱚ ᱠᱚ ᱠᱤᱱ ᱡᱟᱣᱨᱟ ᱦᱚᱴᱚ ᱠᱟᱫ ᱵᱚᱱᱟ᱾ ᱟᱲᱟᱨ ᱞᱟᱫᱮ ᱠᱷᱟᱹᱛᱤᱨ ᱜᱮ ᱱᱤᱛᱚᱜ ᱡᱟᱦᱟᱸᱭ ᱟᱲᱟᱨ ᱵᱚᱱ ᱜᱚᱜ ᱟᱠᱟᱫᱟ ᱡᱚᱛᱚ ᱥᱴᱮᱴ ᱨᱮᱱ ᱜᱮ, ᱟᱵᱚ ᱡᱮᱢᱚᱱ ᱟᱵᱚ ᱚᱱᱠᱟ ᱠᱟᱛᱮ ᱜᱮ ᱟᱨ ᱢᱤᱫᱴᱟᱝ ᱡᱟᱭᱜᱟ ᱨᱮ ᱱᱚᱣᱟ ᱵᱚᱱ ᱥᱮᱴᱮᱨ ᱦᱚᱴᱚ ᱠᱟᱜ, ᱱᱚᱣᱟ ᱤᱧ ᱱᱮᱦᱚᱨᱤᱧ ᱫᱚᱦᱚᱭᱟ᱾ ᱢᱮᱱᱠᱷᱟᱱ ᱩᱭᱦᱟᱹᱨ ᱟᱨ ᱱᱤᱛᱚᱜ ᱟᱭᱢᱟ ᱩᱭᱦᱟᱹᱨᱚᱜ ᱠᱟᱱᱟ, ᱟᱭᱢᱟ ᱜᱮ ᱵᱟᱝ ᱩᱭᱦᱟᱹᱨᱚᱜ ᱠᱟᱱᱟ, ᱵᱟᱝ ᱡᱮᱞᱮᱧᱟ, ᱠᱷᱟᱴᱚᱭᱤᱧ᱾ ᱢᱮᱱᱠᱷᱟᱱ ᱱᱤᱛᱚᱜ ᱟᱵᱚᱣᱟᱜ ᱡᱟᱦᱟᱸ ᱩᱭᱦᱟᱹᱨ ᱦᱩᱭᱩᱜ ᱠᱟᱱᱟ, ᱟᱨ ᱢᱤᱫᱴᱟᱝ ᱩᱭᱦᱟᱹᱨ ᱟᱹᱰᱤ ᱥᱮᱱᱟᱜ ᱟᱹᱰᱤ ᱢᱚᱡᱽ ᱩᱭᱦᱟᱹᱨ ᱠᱚ ᱞᱟᱹᱭ ᱠᱟᱜᱼᱟ᱾ ᱤᱧᱟᱹᱜ ᱢᱤᱫᱴᱟᱝ ᱩᱭᱦᱟᱹᱨ ᱚᱱᱠᱟ ᱜᱤᱧ ᱞᱟᱹᱭᱮᱜᱼᱟ ᱡᱮ ᱤᱧ ᱦᱚᱸ ᱱᱚᱜᱼᱚ ᱱᱚᱝᱠᱟ ᱡᱮ ᱚᱱᱚᱞᱤᱭᱟᱹ ᱜᱟᱶᱛᱟ ᱥᱟᱶ ᱜᱮ ᱡᱚᱯᱲᱟᱣ ᱢᱮᱱᱟᱹᱧᱟ, ᱛᱟ ᱫᱚ ᱵᱟᱝ᱾ ᱢᱟᱹᱡᱷᱤ ᱢᱟᱰᱣᱟ ᱡᱟᱦᱟᱸ, ᱮᱠᱵᱟᱨᱮ 1985 ᱨᱮ ᱩᱱ ᱥᱚᱢᱚᱭ ᱠᱷᱚᱱ ᱡᱚᱯᱲᱟᱣ ᱢᱮᱱᱟᱧᱟ᱾ ᱚᱠᱚᱭ ᱛᱮᱭᱟᱨ ᱞᱮᱜᱼᱟ ᱢᱟᱹᱡᱷᱤ ᱢᱟᱰᱣᱟ? ᱯᱷᱟᱥᱴ ᱩᱭᱦᱟᱹᱨ ᱵᱷᱟᱵᱽᱱᱟ ᱦᱩᱭᱩᱜ ᱠᱟᱱ ᱛᱟᱭᱟ ᱢᱚᱦᱮᱱᱫᱨᱚ ᱦᱮᱢᱵᱨᱚᱢ, ᱰᱮᱯᱩᱴᱤ ᱢᱮᱡᱤᱥᱴᱨᱮᱴ᱾ ᱯᱩᱨᱩᱞᱤᱭᱟᱹ ᱨᱤᱱᱤᱡ ᱡᱚᱠᱷᱚᱱ ᱰᱮᱯᱩᱴᱤ ᱢᱮᱡᱤᱥᱴᱨᱮᱴ ᱛᱟᱦᱮᱸ ᱠᱟᱱᱟ, ᱩᱱᱤ ᱩᱭᱦᱟᱹᱨ ᱞᱮᱜᱼᱟ ᱡᱮ ᱢᱟᱹᱡᱷᱤ ᱠᱚᱫᱚ ᱱᱤᱱᱟᱹᱜ ᱫᱷᱟᱹᱵᱤᱡ ᱛᱮᱠᱚ, ᱢᱟᱱᱮ ᱫᱟᱹᱲ, ᱢᱟᱱᱮ ᱱᱤᱱᱟᱹᱜ ᱡᱷᱟᱱᱴᱤ ᱫᱷᱟᱹᱵᱤᱡ, ᱱᱤᱱᱟᱹᱜ ᱫᱷᱟᱹᱵᱤᱡ ᱯᱤᱲ, ᱢᱟᱹᱡᱷᱤ ᱟᱭᱟᱜ ᱟᱛᱳ ᱟᱨ ᱯᱩᱲᱥᱤ ᱟᱛᱳ ᱫᱷᱟᱹᱵᱤᱡ, ᱦᱮᱸᱥᱮ, ᱟᱨ ᱚᱱᱟ ᱯᱤᱲ ᱫᱷᱟᱹᱵᱤᱡ, ᱤᱱᱟᱹ ᱯᱤᱲ ᱫᱷᱟᱹᱵᱤᱡ ᱵᱚ ᱟᱸᱡᱚᱢ ᱞᱟᱜᱼᱟ ᱡᱮ ᱢᱟᱹᱡᱷᱤ ᱠᱚᱣᱟᱜ ᱫᱚ ᱪᱟᱞᱟᱜ ᱨᱮᱭᱟᱜ ᱫᱟᱲᱮ ᱢᱮᱱᱟᱜ ᱛᱟᱠᱚᱣᱟ, ᱢᱟᱱᱮ ᱦᱚᱨᱟ ᱢᱮᱱᱟᱜ ᱛᱟᱠᱚᱣᱟ᱾ ᱚᱱᱟ ᱠᱷᱚᱱ ᱪᱮᱛᱟᱱ ᱥᱮᱫ ᱫᱚ ᱵᱟᱹᱱᱩᱜᱼᱟ᱾ ᱚᱸᱰᱮ ᱠᱷᱚᱱ ᱚᱱᱟ ᱠᱚᱱᱥᱮᱯᱴ ᱡᱟᱦᱟᱸᱭ ᱟᱹᱜᱩ ᱠᱮᱜᱼᱟ, ᱚᱱᱟᱭ ᱟᱹᱜᱩ ᱠᱮᱫ ᱛᱮ ᱢᱟᱹᱡᱷᱤ ᱢᱟᱰᱣᱟᱭ ᱵᱮᱱᱟᱣ ᱠᱮᱫ ᱛᱮ ᱯᱟᱨᱜᱟᱱᱟ ᱞᱮᱵᱮᱞ ᱫᱷᱟᱹᱵᱤᱡ ᱱᱚᱣᱟᱭ ᱥᱮᱴᱮᱨ ᱠᱮᱜᱼᱟ᱾ ᱚᱠᱟᱴᱟᱜ? ᱟᱪᱪᱷᱟ, ᱡᱟᱭᱦᱳᱠ, ᱦᱚᱭᱛᱳ, ᱢᱟᱱᱮ ᱪᱮᱫ ᱵᱟᱠᱚ ᱞᱟᱹᱭᱟ, ᱩᱭᱦᱟᱹᱨ ᱨᱮᱭᱟᱜ ᱠᱟᱹᱴᱤᱡ ᱩᱞᱟᱹᱴ ᱯᱟᱞᱟᱴ ᱦᱩᱭ ᱫᱟᱲᱮᱭᱟᱜᱼᱟ᱾ ᱛᱚ ᱚᱱᱟ ᱨᱮᱭᱟᱜ ᱢᱮᱱᱫᱟᱹᱧ, ᱚᱱᱟ ᱠᱟᱛᱷᱟ ᱪᱮᱫᱟᱜ ᱤᱧ ᱞᱟᱹᱭ ᱠᱮᱫᱟ, ᱚᱱᱟ ᱥᱚᱝᱜᱚᱴᱷᱚᱱ ᱥᱟᱶ ᱵᱮᱱᱟᱣ ᱡᱚᱯᱲᱟᱣ ᱛᱟᱦᱮᱸ ᱠᱟᱛᱮ ᱢᱤᱫᱴᱟᱝ ᱞᱟᱹᱭ ᱨᱮᱭᱟᱜ ᱩᱫᱽᱫᱮᱥᱥᱚ ᱢᱮᱱᱟᱜ ᱛᱤᱧᱟ, ᱵᱟᱝᱠᱷᱟᱱ ᱮᱴᱟᱜ ᱪᱮᱫᱟᱜ ᱤᱧ ᱞᱟᱹᱭ ᱟᱹᱜᱩᱭᱟ? ᱠᱷᱟᱹᱞᱤ ᱚᱱᱟ ᱫᱚ ᱵᱟᱝ, ᱞᱟᱹᱭᱟᱹᱧ ᱟᱢᱫᱟ ᱩᱛᱟᱹᱨᱟᱜ ᱜᱮ, ᱢᱤᱫᱴᱟᱝ ᱥᱚᱝᱜᱚᱴᱷᱚᱱᱟᱜ ᱜᱮ ᱱᱚᱣᱟ ᱫᱚ ᱫᱟᱲᱮ ᱢᱮᱱᱟᱜᱼᱟ, ᱱᱚᱝᱠᱟ ᱫᱚ ᱵᱟᱝ᱾ ᱚᱱᱠᱟᱛᱮ ᱵᱟᱸᱠᱩᱲᱟ ᱡᱮᱞᱟ ᱪᱮᱫᱟᱜ ᱜᱚᱴᱟ ᱯᱚᱥᱪᱤᱢ ᱵᱟᱝᱞᱟ ᱨᱮ ᱢᱟᱹᱡᱷᱤ ᱢᱟᱰᱣᱟ ᱨᱮᱭᱟᱜ ᱢᱤᱫᱴᱟᱝ ᱵᱤᱨᱟᱴ ᱤᱭᱟᱹ ᱦᱩᱭᱱᱟ᱾ ᱛᱟᱨᱯᱚᱨᱮ ᱛᱚ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 2013 ᱥᱟᱞ ᱨᱮᱠᱚ ᱵᱮᱱᱟᱣ ᱠᱮᱫᱟ᱾ ᱩᱱ ᱥᱚᱢᱚᱭ ᱫᱚ ᱢᱟᱹᱡᱷᱤ ᱢᱟᱰᱣᱟ ᱩᱭᱦᱟᱹᱨ ᱵᱷᱟᱵᱽᱱᱟ ᱛᱮᱜᱮ ᱪᱟᱞᱟᱜ ᱠᱟᱱ ᱛᱟᱦᱮᱸᱫ᱾ ᱚᱱᱟ ᱨᱮᱭᱟᱜ ᱢᱤᱫᱴᱟᱝ ᱫᱤᱠ᱾ ᱠᱷᱟᱹᱞᱤ ᱚᱱᱠᱟ ᱫᱚ ᱵᱟᱝ, ᱟᱥᱮᱠᱟ ᱢᱟ ᱮᱠᱵᱟᱨᱮ ᱦᱟᱱᱮ 67 ᱨᱮ ᱨᱮᱡᱤᱥᱴᱨᱮᱥᱚᱱ ᱤᱭᱟᱹ ᱨᱮ ᱠᱳᱞᱠᱟᱛᱟ ᱨᱮ ᱦᱟᱛᱟᱣ ᱠᱟᱛᱮ ᱠᱚ ᱠᱟᱹᱢᱤ ᱠᱮᱜᱼᱟ᱾ ᱩᱱᱠᱩ ᱡᱟᱦᱟᱸ ᱠᱚ ᱞᱟᱹᱭ ᱠᱮᱜᱼᱟ, ᱯᱨᱟᱭ 70 ᱫᱚᱥᱚᱠ ᱨᱮᱠᱚ ᱞᱟᱹᱭ ᱠᱮᱜᱼᱟ, 71-72 ᱥᱮᱫ ᱨᱮ ᱡᱟᱦᱟᱸ ᱠᱟᱛᱷᱟ ᱠᱚ ᱩᱭᱦᱟᱹᱨ ᱞᱮᱜᱼᱟ ᱡᱮ KG to PG, KG to PG ᱟᱵᱚ ᱚᱞᱚᱜ ᱯᱟᱲᱦᱟᱣ ᱪᱮᱫ ᱦᱩᱭᱩᱜ ᱛᱟᱵᱚᱱᱟ, ᱱᱚᱣᱟ ᱫᱟᱹᱵᱤ ᱵᱚ ᱫᱚᱦᱚᱭᱟ᱾ ᱩᱱ ᱠᱷᱚᱱ ᱠᱚ ᱫᱟᱹᱵᱤᱭᱮᱜᱼᱟ, ᱢᱟᱱᱮ ᱚᱞᱚᱜ ᱯᱟᱲᱦᱟᱣ ᱫᱟᱹᱵᱤ ᱦᱚᱸᱠᱚ ᱫᱚᱦᱚ ᱠᱮᱜᱼᱟ᱾ ᱠᱷᱟᱹᱞᱤ ᱚᱱᱠᱟ ᱫᱚ ᱵᱟᱝ, ᱟᱨᱚ ᱯᱚᱛᱨᱤᱠᱟ ᱜᱳᱥᱴᱷᱤ ᱟᱭᱢᱟ ᱠᱚ ᱛᱟᱦᱮᱸ ᱠᱟᱱᱟ, ᱟᱭᱢᱟ ᱜᱟᱶᱛᱟ ᱠᱚ ᱛᱟᱦᱮᱸ ᱠᱟᱱᱟ᱾ ᱞᱟᱹᱭ ᱜᱟᱱᱚᱜᱼᱟ, ᱦᱟᱱᱛᱮ ᱟᱵᱚᱣᱟᱜ ᱜᱟᱶᱛᱟ ᱡᱟᱦᱟᱸ ᱥᱩᱨ ᱠᱚᱨᱮᱱᱟᱜ ᱵᱮᱝᱜᱚᱞ ᱨᱮᱭᱟᱜ ᱜᱮ ᱵᱮᱥᱤᱧ ᱞᱟᱹᱭᱫᱟ, ᱯᱚᱛᱨᱤᱠᱟ ᱚᱱᱛᱮ ᱠᱚ ᱛᱟᱦᱮᱸ ᱠᱟᱱᱟ, ᱥᱚᱱᱫᱷᱟᱭᱚᱱᱤ, ᱦᱟᱸᱥ ᱦᱟᱸᱥᱞᱤ, ᱡᱷᱚᱛᱚ ᱜᱮ ᱩᱱ ᱥᱚᱢᱚᱭ ᱫᱚ ᱩᱲᱤᱭᱟᱹ ᱛᱮᱜᱮ ᱪᱟᱞᱟᱜ ᱠᱟᱱ ᱛᱟᱦᱮᱸᱫ, ᱦᱮᱸ ᱥᱮ? ᱛᱟᱨᱯᱚᱨᱮ ᱚᱞᱪᱤᱠᱤ ᱛᱮᱠᱚ ᱴᱨᱟᱱᱥᱞᱮᱴ ᱤᱭᱟᱹ ᱠᱟᱫᱟ, ᱯᱟᱥᱱᱟᱣ ᱠᱟᱜᱼᱟ ᱠᱚ᱾ ᱛᱚ ᱱᱚᱝᱠᱟ ᱠᱟᱛᱮ ᱡᱷᱚᱛᱚᱣᱟᱜ ᱩᱭᱦᱟᱹᱨ ᱫᱚ ᱛᱟᱦᱮᱸ ᱠᱟᱱᱟ ᱟᱵᱚᱣᱟᱜ ᱥᱟᱶᱛᱟ, ᱟᱵᱚᱣᱟᱜ ᱞᱟᱠᱪᱟᱨ, ᱟᱵᱚᱣᱟᱜ ᱟᱹᱨᱤᱪᱟᱹᱞᱤ, ᱟᱵᱚᱣᱟᱜ ᱥᱮᱪᱮᱫ ᱵᱚ ᱞᱟᱦᱟᱭᱟ, ᱩᱭᱦᱟᱹᱨ ᱫᱚ ᱢᱤᱫ ᱜᱮ ᱛᱟᱵᱚᱱᱟ᱾ ᱢᱮᱱᱠᱷᱟᱱ ᱛᱟᱲᱟᱢ ᱦᱚᱨ ᱨᱮ ᱦᱚᱭᱛᱳ ᱵᱚ ᱚᱲᱟᱜ ᱠᱷᱚᱱ ᱛᱟᱲᱟᱢ ᱩᱰᱩᱝ ᱨᱮ ᱠᱟᱹᱴᱤᱡ ᱠᱷᱟᱴᱚ ᱠᱷᱟᱴᱚ ᱦᱚᱨ ᱛᱮᱵᱚᱱ ᱛᱟᱲᱟᱢ ᱞᱟᱜᱼᱟ, ᱫᱩᱞ ᱢᱤᱫᱚᱜ ᱠᱟᱱᱟ ᱵᱚᱱ ᱥᱚᱝᱜᱚᱴᱷᱚᱱ ᱨᱮ᱾ ᱥᱚᱝᱜᱚᱴᱷᱚᱱ ᱵᱮᱜᱚᱨ ᱢᱟᱨᱟᱝ ᱩᱛᱟᱹᱨ ᱵᱟᱝ ᱠᱟᱹᱢᱤᱜᱼᱟ, ᱱᱚᱣᱟ ᱫᱚ ᱠᱤᱱᱛᱩ ᱤᱧ ᱦᱟᱲᱮ ᱦᱟᱲᱮᱧ ᱵᱩᱡᱽ ᱟᱠᱟᱫᱼᱟ᱾ ᱟᱫᱚ ᱚᱱᱟ ᱞᱮᱠᱟᱛᱮ ᱱᱚᱣᱟ ᱟᱥᱮᱠᱟ ᱠᱟᱛᱷᱟᱧ ᱞᱟᱹᱭ ᱠᱮᱫᱟ᱾ ᱟᱵᱟᱨ ᱚᱱᱟ ᱠᱚᱨᱮ ᱟᱵᱚᱣᱟᱜ ᱜᱟᱶᱛᱟ ᱛᱟᱦᱮᱸ ᱠᱟᱱᱟ ᱩᱛᱛᱚᱨ ᱯᱟᱲᱟ ᱨᱮ, ᱠᱳᱞᱠᱟᱛᱟ ᱥᱩᱨ ᱨᱮ ᱢᱟᱨᱥᱟᱞ ᱜᱟᱶᱛᱟ ᱛᱟᱭᱚᱢ ᱛᱮ ᱛᱟᱦᱮᱸ ᱠᱟᱱᱟ᱾ ᱧᱮᱞ ᱢᱮ, ᱜᱟᱶᱛᱟ ᱠᱷᱚᱱ ᱜᱮ ᱠᱤᱱᱛᱩ ᱢᱟᱨᱟᱝ ᱢᱟᱨᱟᱝ ᱦᱚᱲ ᱫᱚᱠᱚ ᱛᱮᱭᱟᱨ ᱟᱠᱟᱱᱟ, ᱦᱮᱸ ᱥᱮ? ᱱᱚᱣᱟ ᱫᱚ ᱠᱤᱱᱛᱩ ᱚᱥᱥᱤᱠᱟᱨ ᱨᱮᱭᱟᱜ ᱚᱠᱟ ᱡᱟᱭᱜᱟ ᱢᱮᱱᱟᱜᱼᱟ? ᱤᱧᱤᱧ ᱯᱷᱤᱞ ᱠᱮᱫᱟ, ᱮᱠᱞᱟ ᱛᱮ ᱰᱤᱮᱢ ᱴᱷᱮᱱ ᱪᱮᱫ ᱦᱚᱸ ᱵᱟᱢ ᱪᱤᱠᱟ ᱫᱟᱲᱮᱭᱟᱜᱼᱟ, ᱦᱮᱸ ᱥᱮ? ᱟᱢ ᱢᱤᱫ ᱨᱚᱠᱚᱢ ᱩᱭᱦᱟᱹᱨ ᱠᱟᱛᱮᱢ ᱪᱟᱞᱟᱜᱼᱟ, ᱟᱡ ᱢᱤᱫ ᱨᱚᱠᱚᱢ ᱩᱭᱦᱟᱹᱨ ᱠᱟᱛᱮ ᱠᱩᱞ, ᱢᱟᱱᱮ ᱵᱩᱡᱷᱟᱹᱣ ᱠᱟᱛᱮ ᱠᱩᱞ ᱜᱚᱫ ᱠᱟᱢᱟ᱾ ᱠᱤᱱᱛᱩ ᱥᱚᱝᱜᱚᱴᱷᱚᱱ ᱟᱛᱮᱢ ᱪᱟᱞᱟᱜᱼᱟ, ᱟᱨ ᱡᱩᱫᱤ ᱥᱚᱝᱜᱚᱴᱷᱚᱱ ᱨᱤᱱᱤᱡ ᱢᱤᱫ ᱦᱚᱲᱮᱢ ᱪᱟᱞᱟᱜᱼᱟ, ᱯᱨᱮᱥᱤᱰᱮᱱᱴ ᱮ ᱪᱟᱞᱟᱜᱼᱟ, ᱥᱮᱠᱨᱮᱴᱟᱨᱤ ᱪᱟᱞᱟᱜᱼᱟ, ᱩᱱᱤ ᱫᱚ ᱵᱟᱭ ᱢᱮᱛᱟᱭᱟ ᱟᱢᱟᱜ ᱫᱚ ᱪᱮᱫ ᱦᱚᱸ ᱵᱟᱹᱧ ᱟᱸᱡᱚᱢᱟ᱾ ᱵᱟᱲᱟᱭᱟ ᱱᱩᱭ ᱡᱩᱫᱤ ᱛᱮᱦᱮᱧ ᱨᱩᱣᱟᱹᱲᱮᱭᱟ, ᱜᱟᱯᱟ ᱫᱚ 100 ᱦᱚᱲ ᱟᱛᱮ ᱦᱤᱡᱩᱜᱼᱟ ᱤᱧ ᱴᱷᱮᱱ᱾ ᱚᱛᱚᱮᱵ ᱚᱱᱟᱜᱮ ᱩᱱᱤᱭᱟᱜ ᱫᱚ ᱢᱤᱫᱴᱷᱮᱱ ᱜᱩᱨᱩᱛᱛᱚ᱾ ᱡᱟᱭᱦᱳᱠ, ᱱᱚᱜᱼᱚ ᱱᱚᱝᱠᱟ ᱠᱟᱛᱮ ᱡᱟᱦᱟᱸ ᱵᱚᱱ ᱞᱟᱦᱟᱭᱮᱱ ᱫᱚ, ᱤᱧᱟᱹᱜ ᱞᱟᱹᱭ ᱨᱮᱭᱟᱜ ᱫᱚ ᱟᱭᱢᱟ ᱜᱚᱢᱠᱮ ᱠᱚ ᱞᱟᱹᱭ ᱠᱮᱜᱼᱟ ᱚᱞᱚᱜ ᱯᱚᱲᱦᱚᱱ ᱤᱫᱤ ᱠᱟᱛᱮ᱾ ᱟᱵᱚ ᱱᱤᱛᱚᱜ ᱫᱚ ᱡᱟᱦᱟᱸ ᱵᱚᱱ ᱩᱭᱦᱟᱹᱨ ᱠᱮᱫ ᱡᱮ ᱯᱚᱛᱨᱤᱠᱟ ᱠᱷᱚᱱ ᱞᱮ ᱩᱭᱦᱟᱹᱨ ᱠᱮᱜᱼᱟ ᱨᱟᱭᱴᱟᱨ, ᱨᱟᱭᱴᱟᱨ ᱠᱚ ᱱᱤᱛᱚᱜ ᱫᱚ ᱩᱭᱦᱟᱹᱨ ᱦᱩᱭᱩᱜ ᱛᱟᱵᱚᱱᱟ ᱚᱠᱚᱭ ᱨᱤᱰᱟᱨ᱾ ᱛᱚ ᱨᱤᱰᱟᱨ ᱡᱩᱫᱤ ᱩᱭᱦᱟᱹᱨ ᱦᱩᱭᱩᱜᱼᱟ, ᱟᱵᱚ ᱫᱚ ᱚᱞ ᱪᱤᱠᱤ ᱛᱮᱵᱚ ᱚᱞᱟ, ᱟᱵᱚᱣᱟᱜ ᱯᱚᱛᱨᱤᱠᱟ ᱚᱞ ᱪᱤᱠᱤ ᱛᱮ ᱩᱰᱩᱠᱚᱜᱼᱟ, ᱚᱞ ᱪᱤᱠᱤ ᱨᱤᱰᱟᱨ ᱚᱠᱟ ᱨᱮ ᱛᱟᱢ? ᱯᱚᱪᱷᱤᱢ ᱵᱟᱝᱞᱟ ᱨᱮ ᱵᱟᱝᱞᱟ ᱛᱮ ᱚᱞᱚᱜ ᱯᱟᱲᱦᱟᱣ ᱪᱟᱞᱟᱜ ᱠᱟᱱᱟ, ᱩᱲᱤᱭᱟᱹ ᱨᱮ, ᱩᱲᱤᱥᱥᱟ ᱨᱮ ᱩᱲᱤᱭᱟᱹ ᱛᱮ ᱪᱟᱞᱟᱜ ᱠᱟᱱᱟ, ᱦᱟᱸᱰᱮ ᱡᱷᱟᱲᱠᱷᱚᱸᱰ ᱨᱮ ᱦᱤᱱᱫᱤ ᱛᱮ ᱪᱟᱞᱟᱜ ᱠᱟᱱᱟ᱾ ᱫᱚᱢᱮ ᱟᱵᱚᱨᱮᱱ ᱵᱟᱹᱵᱩ ᱢᱟᱹᱭ ᱜᱤᱫᱽᱨᱟᱹ ᱠᱚ ᱥᱴᱮᱴ ᱞᱮᱝᱜᱩᱭᱮᱡᱽ ᱛᱮᱠᱚ ᱚᱞᱚᱜ ᱯᱟᱲᱦᱟᱣ ᱠᱟᱱᱟ, ᱚᱞ ᱪᱤᱠᱤ ᱫᱚ ᱩᱠᱩᱨ ᱠᱚ? ᱨᱟᱹᱥᱠᱟᱹ ᱨᱮᱭᱟᱜ ᱠᱷᱚᱵᱚᱨ ᱫᱚ ᱱᱚᱣᱟ ᱠᱟᱱᱟ, ᱚᱱᱮ ᱚᱱᱟ ᱡᱟᱭᱜᱟ ᱨᱮᱦᱚᱸ ᱟᱵᱟᱨ ᱤᱧᱟᱹᱜ ᱮᱱᱮᱢ ᱥᱮ ᱟᱥᱮᱠᱟ ᱥᱟᱶ ᱡᱚᱯᱚᱲᱤᱧ ᱛᱟᱦᱮᱸ ᱠᱟᱱᱟ 80 ᱥᱟᱞ ᱠᱷᱚᱱ᱾ ᱚᱱᱮ ᱚᱱᱟ ᱩᱭᱦᱟᱹᱨ, ᱡᱟᱥᱴ ᱟᱵᱟᱨ ᱥᱟᱱᱛᱟᱞᱤ ᱛᱮ ᱚᱞᱚᱜ ᱯᱟᱲᱦᱟᱣ ᱮᱦᱚᱵ ᱨᱮᱭᱟᱜ ᱮᱱᱮᱢ ᱟᱵᱟᱨ, ᱚᱱᱟ ᱢᱩᱞ ᱮᱠᱵᱟᱨᱮ ᱦᱚᱛᱟ ᱡᱩᱫᱤ ᱞᱟᱹᱭ ᱜᱟᱱᱚᱜᱼᱟ, ᱯᱚᱥᱪᱤᱢ ᱵᱟᱝᱞᱟ ᱥᱚᱨᱠᱟᱨᱟᱜ ᱡᱟᱦᱟᱸ ᱯᱳᱭᱞᱳ ᱠᱚᱢᱤᱴᱤ ᱮᱦᱚᱵ ᱮᱱᱟ ᱡᱮ ᱥᱟᱱᱛᱟᱲᱤ ᱛᱮ, ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱦᱚᱵ ᱦᱩᱭᱩᱜᱼᱟ, ᱚᱱᱟ ᱨᱤᱱᱤᱡ ᱦᱚᱸ ᱢᱤᱫᱴᱟᱝ ᱢᱮᱢᱵᱟᱨ ᱤᱧ ᱦᱩᱭᱱᱟ᱾ ᱢᱟᱱᱮ ᱩᱱ ᱫᱚ ᱠᱤᱱᱛᱩ ᱨᱟᱥᱴᱨᱚᱯᱚᱛᱤ ᱯᱩᱨᱚᱥᱠᱟᱨ ᱤᱧ ᱧᱟᱢ ᱠᱟᱫᱟ᱾ ᱪᱮᱫ ᱞᱮᱠᱟᱱ ᱥᱮᱱᱴᱤᱢᱮᱱᱴ ᱠᱟᱛᱷᱟ, ᱤᱧ ᱡᱟᱦᱟᱸ ᱴᱷᱮᱱ ᱠᱚ ᱥᱮᱱᱴᱤᱢᱮᱱᱴ ᱤᱧᱟ, ᱚᱸᱰᱮ ᱫᱚ ᱠᱤᱱᱛᱩ ᱟᱫᱚ ᱵᱟᱹᱧ ᱵᱟᱹᱜᱤᱭᱟᱜᱼᱟ᱾ ᱚᱱᱟ ᱨᱮᱭᱟᱜ ᱡᱚᱵᱟᱵ ᱠᱟᱹᱢᱤ ᱛᱟᱞᱟᱛᱤᱧ ᱮᱢᱟ, ᱢᱚᱪᱟ ᱛᱮᱫᱚ ᱵᱟᱝ᱾ ᱢᱮᱱᱫᱟ, ᱨᱟᱥᱴᱨᱚᱯᱚᱛᱤ ᱯᱩᱨᱚᱥᱠᱟᱨᱮᱢ ᱧᱟᱢ ᱠᱟᱫᱟ, ᱥᱟᱱᱛᱟᱞᱤ ᱢᱤᱰᱤᱭᱟᱢ ᱨᱮᱞᱮ ᱚᱱᱟ ᱪᱟᱹᱞᱩᱭ ᱞᱟᱹᱜᱤᱫ ᱞᱮ ᱢᱮᱢᱵᱟᱨᱮᱫ ᱢᱮᱭᱟ, ᱠᱟᱹᱢᱤ ᱦᱩᱭᱩᱜ ᱛᱟᱢᱟ, ᱚᱱᱟ ᱯᱩᱨᱚᱥᱠᱟᱨ ᱦᱟᱛᱟᱣ ᱠᱟᱛᱮ ᱫᱚ ᱵᱟᱝ ᱜᱟᱱᱚᱜᱼᱟ᱾ ᱱᱚᱝᱠᱟ ᱰᱟᱭᱨᱮᱠᱴ ᱮ ᱢᱮᱱ ᱠᱟᱫᱟ ᱢᱤᱫ ᱦᱚᱲ, ᱧᱩᱛᱩᱢ ᱵᱟᱹᱧ ᱞᱟᱹᱭᱟ, ᱟᱹᱰᱤ ᱥᱩᱨ ᱨᱤᱱᱤᱡ ᱦᱚᱲ, ᱦᱮᱸ ᱥᱮ? ᱱᱚᱣᱟ ᱠᱚᱫᱚ ᱟᱢᱟᱜ, ᱠᱟᱨᱚᱱ ᱩᱱ ᱫᱚ ᱤᱧᱟᱹᱜ ᱯᱷᱤᱜᱟᱨ ᱫᱚ ᱦᱩᱰᱤᱧ ᱧᱚᱜ ᱜᱮᱭᱟ ᱛᱚ, ᱟᱨᱚ ᱪᱮᱫ ᱤᱧ ᱞᱟᱹᱭᱟ, ᱫᱚᱢᱮ ᱞᱚᱭᱟᱧ ᱧᱮᱞᱚᱜ ᱠᱟᱱ ᱛᱟᱦᱮᱸᱫ, ᱥᱮ ᱪᱮᱫ? ᱥᱟᱹᱨᱤ ᱩᱛᱟᱹᱨ ᱠᱟᱛᱷᱟ ᱠᱟᱱᱟ, 2006 ᱨᱮ ᱡᱚᱠᱷᱚᱱ ᱨᱟᱥᱴᱨᱚᱯᱚᱛᱤ ᱯᱩᱨᱚᱥᱠᱟᱨᱤᱧ ᱧᱟᱢ ᱞᱟᱜᱼᱟ, ᱢᱮᱱᱟ ᱠᱚ ᱜᱳᱨᱟᱪᱟᱸᱫᱽ ᱢᱩᱨᱢᱩ ᱡᱚᱠᱷᱚᱱ ᱟᱫᱚ ᱠᱚ ᱢᱮᱱᱟ ᱵᱚᱫᱮ ᱟᱹᱰᱤ ᱢᱟᱨᱟᱝ ᱦᱚᱲ, ᱢᱚᱴᱟ ᱦᱚᱲ, ᱵᱷᱚᱴᱮ ᱧᱚᱜ ᱦᱚᱲ, ᱡᱚᱠᱷᱚᱱ ᱥᱟᱢᱟᱝ ᱨᱮᱠᱚ ᱧᱮᱞᱤᱧᱟ, ᱢᱮᱱᱟ, "ᱮᱠᱵᱟᱨᱮ ᱪᱩᱨᱠᱩᱴᱩᱡ ᱜᱮᱭᱟᱭ, ᱨᱚᱭᱟ ᱧᱚᱜ ᱜᱮᱭᱟ, ᱱᱩᱭᱮ ᱧᱟᱢ ᱠᱮᱜᱼᱟᱭᱟ", ᱟᱫᱚ ᱯᱟᱹᱛᱭᱟᱹᱣ ᱦᱚᱸ ᱵᱟᱠᱚ ᱯᱟᱹᱛᱭᱟᱹᱣ ᱞᱟᱹᱜᱤᱫᱚᱜᱼᱟ᱾ ᱱᱚᱝᱠᱟ ᱚᱵᱚᱥᱛᱷᱟ ᱮᱠᱵᱟᱨᱮ ᱤᱧᱤᱧ ᱯᱷᱤᱞ ᱠᱟᱜᱼᱟ᱾ ᱟᱨ ᱫᱤᱠᱩ ᱢᱟ ᱮᱠᱫᱚᱢ ᱵᱟᱠᱚ ᱯᱟᱹᱛᱭᱟᱹᱜ ᱠᱟᱱ ᱛᱟᱦᱮᱸᱫ᱾ ᱢᱮᱱᱫᱟ, "ᱦᱚᱸ, ᱦᱚᱲ ᱜᱤᱫᱽᱨᱟᱹ ᱟᱵᱟᱨ ᱚᱱᱟᱭ ᱫᱟᱲᱮᱭᱟᱜᱼᱟ", ᱢᱮᱱᱫᱟ, "ᱵᱮᱠᱤᱝ ᱠᱟᱫᱮᱭᱟ ᱠᱚ", ᱟᱭᱢᱟ ᱠᱟᱛᱷᱟ ᱚᱱᱛᱮᱱᱟᱜ ᱵᱟᱹᱧ ᱞᱟᱹᱭᱟ᱾ ᱡᱟᱭᱦᱳᱠ, ᱱᱚᱝᱠᱟ ᱠᱟᱛᱮ ᱚᱱᱟ ᱨᱮ ᱡᱟᱦᱟᱸ ᱮᱦᱚᱵ ᱮᱱᱟ, ᱚᱱᱟ ᱦᱚᱸ ᱵᱟᱹᱧ ᱵᱟᱹᱜᱤ ᱠᱟᱣᱫᱟ᱾ ᱱᱤᱛᱚᱜ ᱥᱟᱱᱛᱟᱲᱤ ᱢᱤᱰᱤᱭᱟᱢ ᱛᱮ ᱜᱨᱮᱡᱩᱭᱮᱥᱚᱱ ᱠᱚ ᱯᱟᱨᱚᱢ ᱠᱮᱜᱼᱟ᱾ ᱡᱚᱛᱚ ᱜᱮᱵᱚᱱ ᱵᱟᱰᱟᱭᱟ ᱚᱠᱟ ᱠᱚᱞᱮᱡᱽ ᱠᱚᱨᱮ ᱜᱨᱮᱡᱩᱭᱮᱥᱚᱱ ᱯᱟᱲᱦᱟᱣ ᱪᱟᱞᱟᱜ ᱠᱟᱱᱟ᱾ ᱱᱤᱛᱚᱜ ᱵᱟᱨᱭᱟ, ᱱᱤᱛᱚᱜ ᱯᱮᱭᱟ ᱦᱩᱭᱱᱟ, ᱵᱟᱸᱠᱩᱲᱟ ᱤᱭᱩᱱᱤᱵᱷᱟᱨᱥᱤᱴᱤ, ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱭᱟᱜ ᱞᱟᱞᱜᱚᱲ ᱨᱮ ᱟᱨ ᱯᱩᱨᱩᱞᱤᱭᱟᱹ ᱨᱮᱭᱟᱜ ᱞᱟᱞᱯᱩᱨ ᱨᱮ ᱢᱤᱰᱤᱭᱟᱢ ᱛᱮ ᱜᱨᱮᱡᱩᱭᱮᱥᱚᱱ ᱦᱩᱭᱩᱜ ᱠᱟᱱᱟ᱾ ᱢᱟᱱᱮ ᱠᱚᱢ ᱠᱟᱛᱷᱟ ᱫᱚ ᱵᱟᱝ ᱠᱟᱱᱟ, ᱟᱵᱚ ᱫᱚ ᱞᱮᱝᱜᱩᱭᱮᱡᱽ ᱵᱚᱱ ᱠᱷᱚᱭ ᱟᱹᱜᱩ ᱞᱟᱜᱼᱟ᱾ ᱱᱤᱛᱚᱜ ᱞᱮᱝᱜᱩᱭᱮᱡᱽ ᱛᱮ 52ᱴᱤ ᱨᱮ ᱪᱟᱞᱟᱜ ᱠᱟᱱᱟ᱾ ᱞᱮᱝᱜᱩᱭᱮᱡᱽ ᱨᱮᱭᱟᱜ ᱠᱟᱹᱴᱤᱡ ᱵᱟᱹᱲᱤᱡ ᱠᱟᱛᱷᱟ ᱦᱚᱧ ᱞᱟᱹᱭ ᱞᱮᱜᱮ, ᱠᱷᱟᱹᱞᱤ ᱞᱮᱝᱜᱩᱭᱮᱡᱽ ᱵᱚ ᱠᱷᱚᱭ ᱟᱠᱟᱜᱼᱟ, ᱥᱟᱶᱦᱮᱫ ᱵᱚ ᱩᱛᱱᱟᱹᱣ ᱟᱠᱟᱜᱼᱟ, ᱮᱰᱩᱠᱮᱥᱚᱱ ᱵᱟᱵᱚ ᱩᱛᱱᱟᱹᱣ ᱟᱠᱟᱜᱼᱟ᱾ ᱮᱰᱩᱠᱮᱥᱚᱱ ᱚᱞᱚᱜ, ᱢᱟᱱᱮ ᱥᱟᱶᱦᱮᱫ ᱚᱞᱚᱜ ᱯᱟᱲᱦᱟᱣ ᱵᱚ ᱠᱷᱚᱭ ᱟᱠᱟᱜᱼᱟ ᱯᱷᱟᱥᱴ ᱞᱮᱝᱜᱩᱭᱮᱡᱽ ᱞᱮᱠᱟᱛᱮ᱾ ᱮᱰᱩᱠᱮᱥᱚᱱ ᱞᱟᱦᱟᱜ ᱢᱟ, ᱱᱚᱣᱟ ᱫᱚ ᱵᱟᱵᱚ ᱠᱷᱚᱡ ᱟᱠᱟᱜᱼᱟ᱾ ᱚᱱᱟ ᱮᱰᱩᱠᱮᱥᱚᱱ ᱫᱚ ᱞᱟᱦᱟᱜ ᱠᱷᱟᱱ ᱫᱚ ᱢᱤᱰᱤᱭᱟᱢ ᱛᱮ ᱞᱟᱦᱟᱜᱼᱟ᱾ ᱢᱟᱫᱟᱨ ᱴᱟᱝ ᱛᱮᱜᱮ ᱚᱞᱚᱜ ᱯᱟᱲᱦᱟᱣ ᱫᱚ ᱱᱟᱯᱟᱭ ᱦᱩᱭᱩᱜᱼᱟ, ᱱᱚᱜᱼᱚ ᱱᱚᱣᱟ ᱠᱚᱱᱥᱮᱯᱴ ᱠᱟᱛᱮ ᱵᱟᱵᱚ ᱞᱟᱦᱟ ᱟᱠᱟᱱ ᱛᱮ ᱠᱷᱟᱹᱞᱤ ᱞᱮᱝᱜᱩᱭᱮᱡᱽ ᱜᱮᱵᱚ ᱠᱷᱚᱭ ᱠᱟᱜᱼᱟ, ᱠᱚᱞᱮᱡᱽ ᱨᱮ ᱦᱩᱭᱩᱜ ᱢᱟ᱾ ᱱᱚᱰᱮ ᱢᱤᱫᱴᱟᱝ ᱟᱨᱚ ᱫᱨᱤᱥᱴᱤᱵᱷᱚᱝᱜᱤ ᱟᱞᱟᱫᱟ ᱢᱮᱱᱟᱜᱼᱟ᱾ ᱡᱟᱦᱟᱸᱭ ᱠᱚᱠᱚ ᱯᱨᱚᱯᱷᱮᱥᱟᱨᱚᱜ ᱠᱟᱱᱟ, ᱱᱩᱠᱩᱣᱟᱜ ᱢᱟᱭᱤᱱᱰ ᱨᱮ ᱵᱟᱹᱱᱩᱜᱼᱟ ᱡᱮ ᱤᱧ ᱚᱞᱪᱤᱠᱤ ᱛᱮᱜᱮ ᱤᱧᱟᱹᱜ ᱞᱮᱝᱜᱩᱭᱮᱡᱽ ᱤᱧ ᱯᱟᱲᱦᱟᱣ ᱠᱚᱣᱟ᱾ ᱢᱮᱱ ᱢᱟ ᱯᱟᱲᱦᱟᱣ ᱫᱚ ᱥᱟᱱᱛᱟᱲᱤ ᱛᱮᱠᱚ ᱨᱚᱲᱮᱜᱼᱟ᱾ ᱫᱩᱠ ᱨᱮᱭᱟᱜ ᱠᱟᱛᱷᱟ ᱠᱟᱱᱟ, ᱵᱳᱨᱰ ᱣᱟᱨᱠ ᱵᱟ ᱮᱱᱥᱟᱨ ᱥᱤᱴ ᱚᱠᱚᱭ ᱫᱚ ᱵᱟᱝᱞᱟ ᱛᱮᱠᱚ ᱚᱞ ᱦᱚᱪᱚᱭᱮᱫ ᱠᱚᱣᱟ, ᱚᱠᱚᱭ ᱫᱚ ᱤᱭᱟᱹ ᱛᱮᱠᱚ ᱚᱞ ᱦᱚᱪᱚᱭᱮᱫ ᱠᱚᱣᱟ, ᱫᱮᱵᱽᱱᱟᱜᱚᱨᱤ᱾ ᱪᱮᱫᱟᱜ? ᱩᱱᱠᱩ ᱥᱟᱝ ᱞᱟᱹᱭ ᱦᱩᱭ ᱠᱟᱱᱟ, ᱰᱤᱵᱮᱴ ᱦᱩᱭ ᱠᱟᱱᱟ, ᱱᱚᱝᱠᱟ ᱦᱚᱸ ᱨᱟᱹᱜᱤ ᱛᱤᱧ ᱢᱮᱱ ᱠᱟᱜᱼᱟ, ᱡᱩᱫᱤ ᱚᱞ ᱪᱤᱠᱤ ᱵᱮᱜᱚᱨ ᱵᱳᱨᱰ ᱛᱮᱢ ᱣᱟᱨᱠᱟ, ᱟᱢ ᱫᱚ ᱜᱚᱢᱠᱮ ᱚᱱᱟ ᱠᱞᱟᱥᱨᱩᱢ ᱠᱷᱚᱱ ᱞᱮ ᱜᱚᱦᱚᱲ ᱛᱩᱫ ᱢᱮᱭᱟ᱾ ᱠᱟᱨᱚᱱ ᱠᱚ ᱩᱫᱩᱜ ᱟᱠᱟᱫᱟ, ᱡᱩᱠᱛᱤ ᱢᱮᱱᱟᱜᱼᱟ ᱩᱱᱠᱩᱣᱟᱜ ᱠᱟᱛᱷᱟ ᱨᱮ᱾ ᱚᱱᱟ ᱫᱚ ᱦᱩᱭᱩᱜ ᱠᱟᱱᱟ ᱨᱤᱡᱤᱭᱚᱱᱟᱞ ᱞᱮᱝᱜᱩᱭᱮᱡᱽ ᱨᱮ ᱟᱵᱚᱣᱟᱜ ᱥᱟᱱᱛᱟᱲᱤ ᱯᱟᱹᱨᱥᱤ ᱛᱮᱢ ᱚᱞ ᱫᱟᱲᱮᱭᱟᱜᱼᱟ, ᱱᱚᱜᱼᱚ ᱱᱚᱣᱟ ᱠᱟᱛᱷᱟ ᱚᱞ ᱢᱮᱱᱟᱜᱼᱟ᱾ ᱨᱤᱡᱤᱭᱚᱱᱟᱞ ᱞᱮᱝᱜᱩᱭᱮᱡᱽ ᱫᱚ ᱚᱠᱟ ᱠᱟᱱᱟ? ᱵᱟᱝᱞᱟ ᱦᱚᱸ ᱠᱟᱱᱟ, ᱦᱮᱸ ᱥᱮ ᱵᱟᱝ? ᱱᱤᱛᱚᱜ ᱫᱚ ᱟᱵᱚᱣᱟᱜ ᱠᱚᱱᱥᱴᱤᱴᱤᱭᱩᱥᱚᱱ ᱨᱮ ᱥᱮᱞᱮᱫ ᱟᱠᱟᱱ ᱛᱮ ᱥᱟᱱᱛᱟᱲᱤ ᱦᱚᱸ ᱠᱟᱱᱟ, ᱫᱮᱵᱽᱱᱟᱜᱚᱨᱤ ᱦᱚᱸ ᱠᱟᱱᱟ, ᱩᱲᱤᱭᱟᱹ ᱦᱚᱸ ᱠᱟᱱᱟ, ᱚᱞ ᱫᱟᱲᱮᱭᱟᱜ ᱟᱹᱧ, ᱦᱳᱣᱟᱭ not? Professor ᱡᱩᱠᱛᱤ ᱠᱚ ᱩᱫᱩᱜ ᱮᱫᱟ ᱮᱵᱚᱝ ᱚᱰᱟᱨ ᱠᱚ ᱩᱫᱩᱜ ᱮᱫᱟ᱾ ᱤᱧ ᱫᱚᱧ ᱢᱮᱱᱟ, ᱟᱢ ᱫᱚ ᱚᱰᱟᱨ ᱛᱟᱦᱮᱸ ᱦᱚᱪᱚᱣᱟᱱ, ᱠᱤᱱᱛᱩ ᱟᱢᱟᱜ ᱡᱚᱱᱚᱢᱚᱛ ᱡᱩᱫᱤᱢ ᱥᱨᱤᱥᱴᱤᱭᱟ, ᱚᱞ ᱪᱤᱠᱤ ᱵᱮᱜᱚᱨ ᱵᱟᱵᱚ ᱠᱚᱨᱟᱣᱟ, ᱚᱱᱟ ᱚᱰᱟᱨ ᱵᱟᱹᱛᱤᱞᱚᱜᱼᱟ, ᱵᱟᱹᱛᱤᱞ ᱛᱮ ᱵᱟᱫᱽᱫᱷᱚᱜᱼᱟ᱾ ᱤᱧᱤᱧ ᱵᱟᱲᱟᱭᱟ, ᱢᱟᱱᱮ ᱚᱱᱟ ᱫᱚ ᱟᱱᱫᱳᱞᱚᱱ ᱛᱮᱜᱮ ᱵᱟᱹᱛᱤᱞᱚᱜᱼᱟ, ᱡᱟᱦᱟᱸ ᱞᱮᱠᱟᱱ ᱟᱹᱭᱤᱱ ᱜᱮ ᱛᱟᱦᱮᱸ ᱦᱚᱪᱚᱣᱟᱱ᱾ ᱠᱤᱱᱛᱩ ᱱᱚᱣᱟ ᱵᱟᱵᱚ ᱞᱟᱹᱭᱫᱟ, ᱩᱱᱠᱩ ᱵᱟᱵᱚ ᱞᱟᱹᱭᱮᱜᱼᱟ᱾ ᱟᱵᱚ ᱡᱟᱦᱟᱸᱭ ᱠᱷᱟᱹᱞᱤ ᱞᱮᱝᱜᱩᱭᱮᱡᱽ ᱵᱚᱱ ᱠᱷᱚᱭ ᱠᱟᱱᱟ, ᱡᱟᱦᱟᱸ ᱛᱤᱱᱟᱹᱜ ᱫᱷᱟᱹᱵᱤᱡ ᱠᱚᱞᱮᱡᱽ ᱠᱚᱨᱮ ᱵᱚ ᱠᱷᱚᱭ ᱠᱟᱱ, ᱤᱧᱤᱧ ᱱᱮᱦᱚᱨᱚᱜᱼᱟ, ᱱᱤᱭᱟᱹ ᱯᱚᱨᱮ ᱫᱚ ᱡᱟᱦᱟᱸ ᱠᱚᱞᱮᱡᱽ ᱨᱮᱵᱚᱱ ᱠᱷᱚᱭᱟ, ᱢᱤᱰᱤᱭᱟᱢ ᱵᱚ ᱠᱷᱚᱭᱟ᱾ ᱢᱤᱰᱤᱭᱟᱢ ᱛᱮ ᱱᱚᱣᱟ ᱠᱚᱞᱮᱡᱽ ᱨᱮ ᱚᱞᱚᱜ ᱯᱟᱲᱦᱟᱣ ᱪᱟᱹᱞᱩᱜ ᱢᱟ, ᱥᱟᱱᱛᱟᱲᱤ ᱢᱤᱰᱤᱭᱟᱢ ᱛᱮ᱾ ᱪᱮᱫᱟᱜ ᱥᱮ ᱢᱤᱰᱤᱭᱟᱢ ᱵᱚ ᱠᱷᱚᱡᱽ ᱞᱮᱠᱷᱟᱱ ᱞᱮᱝᱜᱩᱭᱮᱡᱽ ᱦᱚᱸ ᱛᱟᱦᱮᱱᱟ, ᱟᱫᱟᱨ ᱥᱟᱵᱡᱮᱠᱴ ᱦᱚᱸ ᱛᱟᱦᱮᱱᱟ᱾ ᱯᱷᱤᱡᱤᱠᱥ, ᱠᱮᱢᱮᱥᱴᱨᱤ, ᱤᱛᱤᱦᱟᱥ, ᱵᱷᱩᱜᱳᱞ, ᱵᱤᱜᱽᱜᱟᱱ ᱡᱷᱚᱛᱚ ᱜᱮ ᱛᱟᱦᱮᱱᱟ ᱡᱩᱫᱤ ᱢᱤᱰᱤᱭᱟᱢ ᱵᱚ ᱠᱷᱚᱡᱟ᱾ ᱵᱟᱠᱷᱟᱱ ᱨᱚᱪᱮ ᱟᱵᱟᱨ ᱚᱱᱟ ᱠᱚᱞᱮᱡᱽ ᱠᱚᱨᱮ ᱡᱟᱦᱟᱸ ᱠᱚᱨᱮ ᱯᱷᱟᱥᱴ ᱞᱮᱝᱜᱩᱭᱮᱡᱽ ᱪᱟᱞᱟᱜ ᱠᱟᱱᱟ, ᱚᱸᱰᱮ ᱡᱩᱫᱤ ᱢᱤᱰᱤᱭᱟᱢ ᱵᱚ ᱠᱷᱚᱡᱟ, ᱜᱤᱫᱽᱨᱟᱹ ᱡᱩᱫᱤ ᱠᱚ ᱥᱟᱸᱜᱮᱜ ᱛᱟᱵᱚᱱᱟ, ᱮᱸᱰᱮᱠᱷᱟᱱ ᱫᱚ ᱟᱵᱟᱨ ᱢᱤᱫ ᱫᱷᱟᱣ ᱚᱱᱟ ᱠᱚᱨᱮ ᱟᱨ ᱢᱤᱫ ᱫᱷᱟᱣ ᱠᱟᱛᱮ ᱫᱚᱨᱠᱷᱟᱥᱛᱚ ᱮᱢᱚᱜ ᱦᱩᱭᱩᱜ ᱛᱟᱵᱚᱱᱟ, ᱟᱨ ᱢᱤᱫ ᱫᱷᱟᱣ ᱜᱟᱨᱩᱢ ᱜᱟᱨᱩᱢᱚᱜ ᱦᱩᱭᱩᱜ ᱛᱟᱵᱚᱱᱟ ᱡᱮ ᱫᱮᱱ ᱱᱤᱛᱚᱜ ᱫᱚ ᱟᱨᱚ ᱱᱚᱣᱟ ᱠᱚᱨᱮ ᱢᱤᱰᱤᱭᱟᱢ ᱮᱢ ᱯᱮ᱾ ᱦᱮᱸ ᱥᱮ ᱵᱟᱝ? ᱮᱠᱵᱟᱨᱮ ᱚᱛᱤ ᱵᱟᱥᱛᱚᱵ ᱠᱟᱛᱷᱟ ᱠᱟᱱᱟ᱾ ᱱᱚᱣᱟ ᱵᱮᱜᱚᱨ ᱠᱳᱱᱳ ᱦᱚᱨ ᱵᱟᱹᱱᱩᱜᱼᱟ᱾ ᱢᱤᱫ ᱫᱷᱟᱣ ᱞᱮᱝᱜᱩᱭᱮᱡᱽ ᱵᱚ ᱠᱷᱚᱭ ᱠᱟᱫᱟ, ᱮᱵᱟᱨ ᱢᱤᱰᱤᱭᱟᱢ ᱛᱮ ᱡᱩᱫᱤ ᱚᱱᱟ ᱠᱚᱞᱮᱡᱽ ᱨᱮᱵᱚᱱ ᱪᱟᱹᱞᱩ ᱦᱚᱪᱚᱭᱟ, ᱛᱟᱦᱚᱞᱮ ᱚᱱᱟ ᱠᱚᱞᱮᱡᱽ ᱨᱮ ᱟᱨᱚ ᱢᱤᱰᱤᱭᱟᱢ ᱞᱟᱹᱜᱤᱫ ᱛᱮ ᱫᱚᱨᱠᱷᱟᱥᱛᱚ ᱮᱢ ᱦᱩᱭᱩᱜᱼᱟ, ᱵᱟᱠᱷᱟᱱ ᱵᱟᱠᱚ ᱮᱦᱚᱵᱟ᱾ ᱮᱵᱚᱝ ᱚᱵᱚᱥᱥᱳᱭ ᱥᱴᱩᱰᱮᱱᱴ ᱫᱚᱨᱠᱟᱨᱟ᱾ ᱥᱴᱩᱰᱮᱱᱴ ᱠᱟᱛᱷᱟᱢ ᱞᱟᱹᱭ ᱞᱮᱠᱷᱟᱱ ᱟᱫᱚ ᱥᱴᱩᱰᱮᱱᱴ ᱥᱮᱫ ᱤᱧ ᱦᱤᱡᱩᱜᱼᱟ᱾ ᱯᱚᱥᱪᱤᱢ ᱵᱟᱝᱞᱟ ᱨᱮ ᱱᱤᱛᱚᱜ ᱥᱟᱱᱛᱟᱲᱤ ᱢᱤᱰᱤᱭᱟᱢ ᱛᱮ ᱡᱟᱦᱟᱸ ᱥᱴᱩᱰᱮᱱᱴ ᱜᱨᱮᱡᱩᱭᱮᱥᱚᱱ, ᱯᱳᱥᱴ ᱜᱨᱮᱡᱩᱭᱮᱴ ᱨᱮᱠᱚ ᱯᱟᱲᱦᱟᱜ ᱠᱟᱱᱟ, MA, MSc ᱨᱮᱠᱚ ᱯᱟᱲᱦᱟᱜ ᱠᱟᱱᱟ, ᱱᱚᱣᱟ ᱫᱚ ᱱᱤᱛᱚᱜ ᱧᱮᱞᱚᱜᱚᱜ ᱠᱟᱱᱟ ᱡᱷᱟᱲᱠᱷᱚᱸᱰ, ᱩᱲᱤᱥᱥᱟ, ᱵᱤᱦᱟᱨ ᱯᱨᱟᱭᱢᱟᱨᱤ ᱞᱮᱵᱮᱞ ᱜᱮ ᱟᱹᱣᱨᱤ ᱠᱚ ᱯᱟᱨᱚᱢ ᱫᱟᱲᱮᱭᱟᱜᱼᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱮᱫᱟᱜ ᱵᱟᱠᱚ ᱯᱟᱨᱚᱢᱚᱜᱼᱟ? ᱱᱚᱣᱟ ᱛᱚ ᱢᱟᱱᱮ ᱦᱟᱦᱟᱲᱟᱜ ᱠᱟᱛᱷᱟ ᱠᱟᱱᱟ᱾ ᱟᱵᱚ ᱡᱩᱫᱤ ᱱᱚᱣᱟ, ᱮᱨᱯᱚᱨᱮᱧ ᱞᱟᱹᱭ ᱞᱮᱜᱟ, ᱚᱱᱚᱞᱤᱭᱟᱹ ᱠᱚᱣᱟᱜ, ᱮᱱᱟᱝ ᱚᱱᱚᱞᱤᱭᱟᱹ ᱠᱚ ᱜᱟᱶᱛᱟ ᱠᱟᱱᱟ, ᱟᱵᱚ ᱚᱱᱚᱞᱤᱭᱟᱹ ᱵᱚᱱ ᱩᱭᱦᱟᱹᱨᱮᱜᱼᱟ, ᱟᱵᱚᱨᱮᱱ ᱨᱤᱰᱟᱨ ᱠᱚᱵᱚ ᱩᱭᱦᱟᱹᱨ ᱠᱚᱣᱟ᱾ ᱱᱤᱛᱚᱜ ᱨᱤᱰᱟᱨ ᱚᱠᱚᱭ ᱠᱟᱱᱟᱭ? ᱵᱟᱝᱞᱟ ᱛᱮ ᱡᱟᱦᱟᱸᱭ ᱯᱟᱲᱦᱟᱜ ᱠᱟᱱᱟ ᱩᱱᱤ ᱟᱢᱟᱜ ᱨᱤᱰᱟᱨ ᱵᱟᱝ ᱠᱟᱱᱟᱭ, ᱵᱟᱝᱞᱟ ᱯᱟᱹᱨᱥᱤ ᱪᱮᱫ ᱟᱠᱟᱫᱼᱟᱭ᱾ ᱩᱲᱤᱭᱟᱹ ᱛᱮ ᱡᱟᱦᱟᱸᱭ ᱯᱟᱲᱦᱟᱜ ᱠᱟᱱᱟ ᱩᱱᱤ ᱟᱢᱟᱜ ᱨᱤᱰᱟᱨ ᱵᱟᱝ ᱠᱟᱱᱟᱭ, ᱠᱟᱨᱚᱱ ᱟᱢᱟᱜ ᱫᱚ ᱚᱞ ᱪᱤᱠᱤ ᱛᱮ ᱡᱚᱛᱚ ᱩᱰᱩᱝᱚᱜ ᱠᱟᱱ ᱛᱟᱢᱟ, ᱟᱢᱟᱜ ᱯᱩᱛᱷᱤ ᱯᱚᱛᱚᱵ, ᱟᱵᱟᱨ ᱡᱟᱦᱟᱸ ᱠᱚ ᱮᱣᱟᱨᱰ ᱵᱚᱱ ᱧᱟᱢ ᱮᱫᱟ ᱚᱱᱟ ᱦᱚᱸ ᱚᱞ ᱪᱤᱠᱤ ᱛᱮ ᱚᱞ ᱠᱟᱛᱮ ᱮᱢᱟᱱ ᱮᱢᱟᱱ ᱚᱞ ᱪᱤᱠᱤ ᱛᱮᱵᱚᱱ ᱩᱰᱩᱠᱮᱜᱼᱟ᱾ ᱟᱢᱟᱜ ᱨᱤᱰᱟᱨ ᱫᱚ ᱩᱲᱤᱥᱥᱟ ᱨᱮᱱ ᱫᱚ ᱩᱲᱤᱭᱟᱹ ᱛᱮᱠᱚ ᱯᱟᱲᱦᱟᱜ ᱠᱟᱱᱟ, ᱵᱟᱝᱜᱟᱞ ᱨᱮᱱ ᱫᱚ ᱵᱟᱝᱞᱟ ᱛᱮᱠᱚ ᱯᱟᱲᱦᱟᱜ ᱠᱟᱱᱟ, ᱚᱠᱚᱭ ᱫᱚ ᱫᱮᱵᱽᱱᱟᱜᱚᱨᱤ ᱛᱮᱠᱚ ᱯᱟᱲᱦᱟᱜ ᱠᱟᱱᱟ᱾ ᱪᱤᱠᱟᱹᱛᱮ ᱯᱟᱲᱦᱟᱣ ᱛᱟᱢᱟ? ᱛᱟᱦᱚᱞᱮ ᱠᱤᱱᱛᱩ ᱢᱤᱰᱤᱭᱟᱢ ᱛᱮ ᱡᱩᱫᱤ ᱚᱞ ᱪᱤᱠᱤ ᱛᱮ ᱡᱟᱦᱟᱸᱭ ᱠᱚ ᱯᱟᱲᱦᱟᱜ ᱠᱟᱱᱟ, ᱢᱤᱰᱤᱭᱟᱢ ᱢᱤᱱᱥ ᱚᱞ ᱪᱤᱠᱤ ᱥᱠᱨᱤᱯᱴ ᱛᱮ ᱚᱞ ᱦᱩᱭᱩᱜ ᱛᱟᱢᱟ, ᱚᱱᱠᱟᱱ ᱨᱤᱰᱟᱨ ᱡᱩᱫᱤ ᱵᱟᱢ ᱛᱮᱭᱟᱨᱮᱜᱼᱟ, ᱛᱟᱦᱚᱞᱮ ᱟᱢᱟᱜ ᱚᱞ ᱫᱚ ᱚᱠᱚᱭ ᱦᱚᱸ ᱵᱟᱠᱚ ᱯᱟᱲᱦᱟᱣᱟ᱾ ᱮᱵᱚᱝ ᱦᱮᱸ, ᱠᱷᱟᱴᱚ ᱫᱚᱧ ᱠᱷᱟᱴᱚᱭᱟ ᱜᱚᱢᱠᱮ, ᱦᱟᱯᱮ, ᱠᱟᱨᱚᱱ ᱚᱱᱟᱧ ᱞᱟᱹᱭ ᱠᱮᱫᱟ, ᱯᱷᱤᱞᱤᱝᱥ ᱦᱮᱡ ᱞᱮᱱᱠᱷᱟᱱ ᱫᱚ ᱟᱹᱰᱤ ᱠᱤᱪᱷᱩ ᱛᱚ ᱞᱟᱹᱭᱚᱜᱼᱟ᱾ ᱢᱩᱪᱟᱹᱫ ᱮᱫᱟᱹᱧ, ᱦᱮᱸᱥᱮ, ᱚᱱᱟ ᱥᱮᱱᱥ ᱨᱮ ᱢᱮᱱᱟᱜ ᱛᱤᱧᱟᱹ, ᱵᱟᱹᱧ ᱡᱤᱞᱤᱧᱟ᱾ ᱛᱚᱵᱮ ᱱᱚᱣᱟ ᱫᱚ ᱠᱟᱛᱷᱟ ᱦᱩᱭᱩᱜ ᱠᱟᱱᱟ ᱡᱮ ᱱᱤᱛᱚᱜ 2016 ᱠᱷᱚᱱ 2008 ᱨᱮ ᱥᱟᱱᱛᱟᱲᱤ ᱢᱤᱰᱤᱭᱟᱢ ᱯᱚᱥᱪᱤᱢ ᱵᱟᱝᱞᱟ ᱨᱮ ᱮᱦᱚᱵ ᱮᱱᱟ, ᱚᱱᱟ ᱨᱤᱱᱤᱡ ᱯᱟᱭᱳᱱᱤᱭᱟᱨ ᱦᱚᱸ ᱤᱧ ᱠᱟᱹᱱᱟᱹᱧ, ᱢᱟᱱᱮ ᱢᱮᱢᱵᱟᱨ᱾ ᱪᱮᱫ ᱞᱮᱠᱟᱛᱮ ᱮᱦᱚᱵᱚᱜᱼᱟ, ᱪᱮᱫ ᱞᱮᱠᱟ ᱴᱨᱮᱱᱤᱝ ᱦᱩᱭᱩᱜᱼᱟ, ᱡᱚᱛᱚ ᱢᱚᱰᱤᱭᱩᱞ ᱤᱧ ᱵᱮᱱᱟᱣ ᱟᱠᱟᱫᱼᱟ᱾ ᱟᱨᱚ ᱠᱚᱢᱤᱴᱤ ᱟᱛᱮ, ᱠᱚᱢᱤᱴᱤ ᱨᱤᱱᱤᱡ ᱪᱮᱭᱟᱨᱯᱟᱨᱥᱚᱱ ᱞᱮᱠᱟᱛᱮ ᱢᱚᱰᱤᱭᱩᱞ ᱪᱮᱫ ᱦᱩᱭᱩᱜᱼᱟ, ᱪᱮᱫ ᱞᱮᱠᱟᱛᱮ ᱴᱤᱪᱟᱨᱥ ᱴᱨᱮᱱᱤᱝ ᱠᱚ ᱮᱢᱟ ᱠᱚ ᱦᱩᱭᱩᱜᱼᱟ, ᱱᱚᱣᱟ ᱨᱮᱭᱟᱜ᱾ ᱮᱵᱚᱝ ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ ᱡᱚᱛᱚ ᱨᱮ ᱯᱨᱟᱭᱢᱟᱨᱤ ᱴᱤᱪᱟᱨ ᱠᱚ ᱯᱳᱭᱞᱳ ᱯᱨᱟᱭᱢᱟᱨᱤ ᱨᱮ ᱮᱦᱚᱵ ᱦᱩᱭ ᱠᱟᱱᱟ, ᱯᱨᱟᱭᱢᱟᱨᱤ ᱴᱤᱪᱟᱨᱥ ᱠᱚ ᱴᱨᱮᱱᱤᱝ ᱦᱩᱭ ᱠᱟᱱᱟ, ᱛᱟᱨᱯᱚᱨᱮ ᱦᱟᱭ ᱥᱠᱩᱞ ᱠᱚ ᱪᱟᱞᱟᱣ ᱠᱟᱱᱟ᱾ ᱱᱤᱛᱚᱜ ᱜᱨᱮᱡᱩᱭᱮᱥᱚᱱ ᱞᱮᱵᱮᱞ, MA, MSc ᱠᱚ ᱯᱟᱲᱦᱟᱜ ᱠᱟᱱᱟ᱾ ᱟᱨᱦᱚᱸ ᱡᱟᱣ ᱥᱮᱨᱢᱟ ᱜᱮ ᱚᱠᱚᱭᱟᱜ ᱩᱭᱦᱟᱹᱨ, ᱮᱱᱟᱝ ᱵᱚᱱ ᱞᱟᱹᱭ ᱠᱮᱫᱟ ᱱᱚᱰᱮ ᱟᱹᱰᱤ ᱢᱤᱫᱴᱟᱝ ᱢᱟᱱᱚᱛᱟᱱ ᱜᱚᱢᱠᱮᱭᱟᱜ ᱩᱭᱦᱟᱹᱨ ᱛᱟᱦᱮᱸ ᱠᱟᱱᱟ, ᱡᱟᱦᱟᱸ ᱫᱚ ᱢᱚᱫᱚᱱ ᱢᱳᱦᱚᱱ ᱵᱟᱵᱩᱭ ᱞᱟᱹᱭ ᱠᱮᱜᱼᱟ, ᱠᱩᱱᱟᱨ ᱦᱮᱢᱵᱨᱚᱢ ᱜᱚᱢᱠᱮ᱾ ᱠᱩᱱᱟᱨ ᱦᱮᱢᱵᱨᱚᱢ ᱜᱚᱢᱠᱮ ᱱᱚᱜᱼᱚ ᱱᱩᱭ ᱡᱟᱦᱟᱸ ᱞᱮᱠᱟ ᱫᱤᱞᱞᱤ ᱨᱮ ᱜᱚᱲᱚᱭ ᱮᱢ ᱠᱟᱫᱟ, ᱡᱷᱟᱲᱜᱨᱟᱢ ᱨᱮᱦᱚᱸ ᱚᱱᱠᱟ, ᱯᱚᱥᱪᱤᱢ ᱵᱟᱝᱞᱟ ᱨᱮᱦᱚᱸ ᱜᱚᱲᱚᱭ ᱮᱢ ᱠᱟᱫᱟ᱾ ᱟᱨ ᱚᱠᱚᱭ ᱩᱱᱤ ᱥᱟᱶᱛᱮ ᱚᱠᱚᱭ ᱛᱟᱦᱮᱸ ᱞᱮᱱᱟ, ᱯᱮ ᱦᱚᱲ ᱠᱚ ᱩᱭᱦᱟᱹᱨ ᱛᱤᱭᱳᱜ ᱞᱟᱜᱼᱟ᱾ ᱚᱱᱟ ᱫᱚ ᱦᱩᱭᱩᱜ ᱠᱟᱱᱟ ᱚᱠᱚᱭ? ᱟᱨ ᱢᱤᱫᱴᱟᱝ ᱯᱚᱨᱥᱚᱫ ᱨᱤᱱᱤᱡ ᱜᱳᱵᱤᱱᱫᱚ ᱢᱟᱱᱰᱤ, ᱱᱤᱛ ᱦᱚᱸ ᱢᱮᱱᱟᱭ ᱜᱮᱭᱟ, ᱟᱨ ᱤᱧ᱾ ᱯᱮ ᱦᱚᱲ ᱞᱮ ᱩᱭᱦᱟᱹᱨ ᱠᱮᱜᱼᱟ ᱡᱮ ᱱᱚᱰᱮ ᱡᱟᱦᱟᱸ ᱞᱮᱠᱟ ᱥᱟᱱᱛᱟᱞᱤ ᱢᱤᱰᱤᱭᱟᱢ ᱛᱮ 2012 ᱨᱮ 5 ᱠᱚ ᱥᱮᱱ ᱟᱠᱟᱱᱟ, 9 ᱨᱮ ᱡᱚᱠᱷᱚᱱ ᱠᱚ ᱨᱟᱠᱟᱵ ᱟᱠᱟᱱᱟ, ᱡᱚᱠᱷᱚᱱ ᱵᱟᱨᱭᱟ ᱯᱮᱭᱟ ᱥᱠᱩᱞ ᱞᱮ ᱫᱟᱬᱟ ᱞᱟᱜᱼᱟ, ᱢᱤᱫ ᱛᱮᱞᱮ ᱫᱟᱬᱟ ᱞᱟᱜᱼᱟ ᱡᱮ ᱪᱮᱫ ᱞᱮᱠᱟ ᱠᱚ ᱯᱟᱲᱦᱟᱜ ᱠᱟᱱᱟ᱾ ᱮᱦᱚᱵ ᱢᱟ ᱮᱦᱚᱵ ᱮᱱ, ᱧᱮᱞ ᱠᱮᱜᱼᱟ ᱞᱮ level of learning, quality of learning ᱟᱹᱰᱤ ᱞᱟᱛᱟᱨ ᱜᱮᱭᱟ᱾ ᱪᱮᱫᱟᱜ? ᱢᱟᱪᱮᱫ ᱵᱟᱹᱱᱩᱜ ᱠᱚᱣᱟ ᱢᱤᱫᱴᱟᱝ ᱦᱚᱸ, ᱯᱩᱛᱷᱤ ᱟᱹᱣᱨᱤ ᱵᱷᱟᱜᱮ ᱴᱷᱤᱠ ᱴᱨᱟᱱᱥᱞᱮᱴᱚᱜᱼᱟ, ᱪᱤᱠᱟᱹᱛᱮ ᱜᱤᱫᱽᱨᱟᱹ ᱠᱚ ᱯᱟᱲᱦᱟᱜᱼᱟ? ᱛᱟᱦᱞᱮ ᱱᱩᱠᱩ ᱪᱤᱠᱟᱹ ᱦᱩᱭᱩᱜᱼᱟ? ᱠᱳᱪᱤᱝ ᱠᱚ ᱦᱩᱭᱩᱜᱼᱟ᱾ ᱡᱷᱟᱲᱜᱨᱟᱢ ᱨᱮ ᱵᱟᱨ ᱫᱷᱟᱣ ᱠᱳᱪᱤᱝ ᱦᱩᱭᱱᱟ, 9 ᱨᱮ ᱢᱤᱫ ᱫᱷᱟᱣ, 10 ᱨᱮ ᱢᱤᱫ ᱫᱷᱟᱣ᱾ ᱚᱱᱟ ᱨᱤᱱᱤᱡ ᱠᱳᱪᱤᱝ ᱨᱤᱱᱤᱡ ᱦᱚᱛᱛᱟᱭ ᱦᱩᱭᱩᱜ ᱠᱟᱱᱟ, ᱢᱟᱱᱮ ᱜᱚᱲᱚ ᱟᱠᱚ ᱦᱩᱭᱩᱜᱼᱟ, ᱥᱟᱯᱳᱨᱴ ᱮᱢᱟ ᱠᱚ ᱦᱩᱭᱩᱜᱼᱟ ᱜᱤᱫᱽᱨᱟᱹ᱾ ᱩᱭᱦᱟᱹᱨ ᱠᱩᱱᱟᱨ ᱦᱮᱢᱵᱨᱚᱢᱟᱜ᱾ ᱴᱟᱠᱟ ᱯᱚᱭᱥᱟ ᱯᱮ ᱦᱚᱲ ᱛᱮᱞᱮ ᱮᱢ ᱟᱠᱟᱫᱼᱟ, ᱥᱟᱹᱨᱤ ᱠᱟᱛᱷᱟ, ᱠᱩᱱᱟᱨ ᱦᱮᱢᱵᱨᱚᱢ, ᱜᱳᱵᱤᱱᱫᱚ ᱦᱮᱢᱵᱨᱚᱢ ᱟᱨ ᱤᱧ᱾ ᱜᱚᱲᱚ ᱵᱚᱞᱛᱮ ᱩᱱ ᱫᱚ ᱚᱠᱚᱭ ᱴᱷᱮᱱ ᱜᱚᱲᱚ ᱞᱮ ᱟᱵᱮᱫᱚᱱ ᱠᱟᱫᱟ, ᱜᱚᱲᱚ ᱵᱟᱞᱮ ᱧᱟᱢ ᱠᱟᱫᱟ᱾ ᱮᱠᱢᱟᱛᱨᱚ ᱜᱚᱲᱚ ᱞᱮ ᱧᱟᱢ ᱠᱟᱫᱟ ᱱᱚᱰᱮ ᱳᱭᱮᱥᱴ ᱤᱱᱰ ᱦᱟᱭ ᱥᱠᱩᱞ ᱨᱤᱱᱤᱡ ᱦᱮᱰᱢᱟᱥᱴᱟᱨ᱾ ᱚᱱᱟᱴᱟᱜ ᱤᱭᱟᱹ ᱨᱮ ᱦᱩᱭ ᱠᱟᱱᱟ᱾ ᱩᱱᱤᱭᱟᱜ ᱤᱭᱟᱹ ᱨᱮ ᱦᱳᱥᱴᱮᱞ ᱨᱮ ᱜᱤᱫᱽᱨᱟᱹ ᱞᱮ ᱫᱚᱦᱚ ᱟᱠᱟᱫ ᱠᱚᱣᱟ, ᱟᱨ ᱩᱱᱤᱭᱟᱜ ᱚᱱᱟ ᱨᱩᱢ ᱨᱮ ᱤᱭᱟᱹ ᱦᱩᱭ ᱠᱟᱱᱟ, ᱠᱳᱪᱤᱝ ᱦᱩᱭ ᱠᱟᱱᱟ᱾ ᱚᱱᱟ ᱠᱳᱪᱤᱝ ᱯᱚᱨ ᱯᱚᱨ ᱜᱮ 2016 ᱠᱷᱚᱱ ᱪᱟᱞᱟᱜ ᱠᱟᱱᱟ᱾ ᱱᱮᱥ ᱦᱩᱭᱩᱜ ᱠᱟᱱᱟ ᱵᱟᱸᱠᱩᱲᱟ ᱡᱮᱞᱟ ᱨᱮᱭᱟᱜ ᱤᱱᱫᱽᱯᱩᱨ ᱥᱩᱨ ᱵᱟᱜᱽᱰᱤᱦᱟ ᱨᱮ, 15/10 ᱠᱷᱚᱱ 28/10 ᱪᱟᱞᱟᱜ ᱠᱟᱱᱟ᱾ ᱢᱮᱱ ᱫᱚ ᱱᱚᱣᱟ ᱦᱚᱛᱮᱡ ᱛᱮ ᱩᱱᱠᱩ ᱜᱤᱫᱽᱨᱟᱹ ᱵᱟᱞᱮ ᱟᱲᱟᱜ ᱜᱤᱰᱤ ᱟᱠᱟᱫ ᱠᱚᱣᱟ, ᱱᱤᱛ ᱦᱚᱸ ᱡᱟᱦᱟᱸᱭ ᱥᱟᱱᱛᱟᱞᱤ ᱢᱤᱰᱤᱭᱟᱢ ᱛᱮᱠᱚ ᱚᱞᱚᱜ ᱯᱟᱲᱦᱟᱜ ᱠᱟᱱᱟ᱾ ᱩᱭᱦᱟᱹᱨ ᱫᱚ ᱱᱚᱣᱟ ᱡᱮ ᱤᱧᱤᱧ ᱵᱮᱱᱟᱣ ᱠᱮᱫᱟ, ᱟᱫᱚ ᱵᱚᱱ ᱟᱲᱟᱜ ᱜᱤᱰᱤ ᱜᱚᱫ ᱠᱟᱜᱼᱟ, ᱤᱧ ᱞᱟᱦᱟᱨᱮ ᱵᱟᱹᱧ ᱛᱟᱦᱮᱱᱟ ᱢᱮᱱᱛᱮᱧ ᱟᱲᱟᱜ ᱜᱤᱰᱤ ᱜᱚᱫ ᱠᱟᱜᱼᱟ, ᱱᱚᱣᱟ ᱫᱚ ᱵᱟᱝ ᱠᱟᱱᱟ᱾ ᱤᱧ ᱵᱟᱹᱧ ᱥᱮᱠᱨᱮᱴᱟᱨᱤᱭᱟ ᱢᱮᱱᱛᱮᱧ ᱟᱲᱟᱜ ᱜᱤᱰᱤᱭᱟ, ᱱᱚᱣᱟ ᱠᱟᱛᱷᱟ ᱫᱚ ᱵᱟᱝ᱾ ᱦᱚᱸᱜᱼᱚ ᱱᱚᱣᱟ ᱩᱭᱦᱟᱹᱨ ᱦᱩᱭᱩᱜ ᱛᱟᱵᱚᱱᱟ᱾ ᱤᱧ ᱡᱟᱦᱟᱸ ᱨᱮᱜᱤᱧ ᱛᱟᱦᱮᱸ, ᱤᱧ ᱮᱡ ᱮ ᱢᱮᱢᱵᱟᱨ ᱞᱮ ᱦᱮᱸ, ᱡᱟᱦᱟᱸ ᱠᱟᱹᱢᱤ ᱨᱮᱭᱟᱜ ᱚᱱᱟᱧ ᱠᱟᱹᱢᱤᱭᱟ᱾ ᱥᱮᱠᱨᱮᱴᱟᱨᱤ ᱜᱤᱧ ᱠᱚᱭᱚᱜ ᱠᱟᱭᱟ, ᱩᱱᱤ ᱫᱚ ᱟᱹᱰᱤ ᱛᱤᱠᱷᱚᱲ ᱜᱮᱭᱟ, ᱱᱚᱣᱟ ᱫᱚ ᱵᱟᱝ, ᱩᱱᱤᱧ ᱜᱚᱲᱚ ᱟᱭᱟ᱾ ᱚᱠᱟ ᱴᱷᱮᱱ ᱵᱟᱝ ᱜᱟᱱᱚᱜ ᱠᱟᱱᱟ ᱚᱱᱟ ᱞᱟᱹᱭ ᱦᱩᱭᱩᱜᱼᱟ, ᱚᱠᱟ ᱴᱷᱮᱱ ᱠᱟᱹᱢᱤᱜᱼᱟ ᱚᱱᱟ ᱞᱟᱹᱭ ᱦᱩᱭᱩᱜᱼᱟ᱾ ᱱᱤᱛᱚᱜ ᱡᱮᱢᱚᱱ ᱱᱚᱰᱮ ᱱᱮᱦᱚᱨᱤᱧ ᱫᱚᱦᱚᱭᱟ, ᱟᱵᱚ ᱱᱚᱰᱮ ᱢᱮᱱᱟᱭᱟ ᱮᱢᱯᱤ, ᱩᱱ ᱥᱚᱢᱚᱭ ᱩᱱᱤ ᱥᱚᱸᱜᱮ ᱦᱚᱸ ᱜᱚᱲᱚ ᱫᱚᱦᱚ ᱦᱩᱭ ᱞᱮᱱᱟ, ᱚᱸᱰᱮ ᱯᱤᱱᱟᱨ ᱦᱮᱢᱵᱨᱚᱢ ᱡᱚᱠᱷᱚᱱᱮ ᱮᱢᱯᱤ ᱞᱮᱱᱟ, ᱢᱤᱫᱴᱟᱝ ᱠᱟᱛᱷᱟᱭ ᱞᱟᱹᱭ ᱠᱟᱜᱼᱟ, ᱩᱱᱤ ᱦᱚᱸ ᱟᱫᱚ ᱩᱱᱤᱭᱟᱜ ᱵᱟᱹᱧ ᱪᱟᱞᱟᱜᱼᱟ᱾ ᱚᱱᱠᱟᱜᱮ ᱩᱱᱤ ᱴᱷᱮᱱ ᱱᱤᱛᱚᱜ ᱜᱚᱲᱚ ᱵᱚᱱ ᱧᱟᱢ ᱠᱷᱚᱭᱟ, ᱱᱩᱭ ᱴᱷᱮᱱ ᱦᱚᱸ᱾ ᱟᱵᱚᱭᱤᱡ ᱠᱷᱮᱨᱣᱟᱞ ᱥᱚᱨᱮᱱ ᱱᱤᱛᱚᱜ ᱱᱚᱝᱠᱟᱱ ᱡᱟᱭᱜᱟ ᱨᱮ ᱥᱮᱱ ᱠᱟᱱᱟ, ᱟᱵᱚᱨᱮᱱ ᱤᱱᱴᱤᱞᱮᱠᱪᱩᱣᱟᱞ ᱠᱚ ᱥᱮᱱ ᱞᱮᱱᱠᱷᱟᱱ, ᱟᱵᱚᱨᱮᱱ ᱞᱮᱠᱟ ᱦᱚᱲ ᱠᱚ ᱥᱮᱱ ᱞᱮᱱᱠᱷᱟᱱ ᱛᱚᱵᱮ ᱟᱵᱚᱣᱟᱜ ᱠᱚ ᱞᱟᱹᱭᱟ, ᱵᱟᱠᱷᱟᱱ ᱟᱭᱢᱟ ᱮᱢᱯᱤ ᱠᱚ ᱥᱮᱱ ᱠᱟᱱᱟ, ᱟᱵᱚ ᱞᱮᱠᱟᱱ ᱠᱚᱫᱚ ᱵᱟᱠᱚ ᱥᱮᱱ ᱠᱟᱱᱟ᱾ ᱚᱠᱚᱭ ᱞᱮᱠᱟᱱ ᱠᱚᱪᱚ ᱠᱚ ᱥᱮᱱ ᱠᱟᱱᱟ᱾ ᱞᱟᱹᱭ ᱜᱮ ᱦᱩᱭᱩᱜᱼᱟ, ᱟᱵᱚᱣᱟᱜ ᱠᱟᱛᱷᱟ ᱵᱟᱠᱚ ᱨᱚᱲ ᱟᱠᱟᱫᱼᱟ, ᱵᱟᱠᱚ ᱞᱟᱹᱭ ᱟᱠᱟᱫᱼᱟ᱾ ᱱᱤᱛᱚᱜ ᱫᱚᱧ ᱢᱮᱱᱟ, ᱞᱟᱹᱭ ᱛᱟᱵᱚᱱ ᱯᱮ ᱜᱚᱢᱠᱮ, ᱡᱮ ᱥᱟᱱᱛᱟᱞᱤ ᱢᱤᱰᱤᱭᱟᱢ ᱨᱮ ᱡᱟᱦᱟᱸ ᱟᱱᱟᱴ ᱫᱚ ᱥᱤᱨᱡᱟᱹᱜ ᱠᱟᱱᱟ, ᱤᱱᱟᱹ ᱠᱟᱛᱷᱟ ᱞᱟᱹᱭ ᱠᱟᱛᱮᱧ ᱢᱩᱪᱟᱹᱫᱟ᱾ ᱟᱨ ᱠᱳᱪᱤᱝ ᱪᱟᱞᱟᱜ ᱠᱟᱱᱟ, ᱚᱸᱰᱮᱧ ᱱᱮᱦᱚᱨᱚᱜᱼᱟ ᱡᱮ ᱟᱯᱮ ᱧᱮᱞ ᱟᱹᱜᱩ ᱠᱚᱯᱮ, 28 ᱛᱟᱹᱨᱤᱠᱷ ᱫᱷᱟᱹᱵᱤᱡ ᱪᱟᱞᱟᱜᱼᱟ᱾ ᱪᱮᱫᱟᱜ ᱥᱮ ᱩᱱᱠᱩ ᱜᱮ ᱦᱩᱭᱩᱜ ᱠᱟᱱᱟ ᱠᱚ ᱟᱵᱚᱨᱮᱱ ᱞᱤᱰᱟᱨ᱾ ᱟᱜᱟᱢ ᱫᱤᱱ ᱨᱮᱱ, ᱦᱟᱯᱮᱱ ᱫᱤᱱ ᱨᱮ ᱩᱱᱠᱩ ᱜᱮ ᱦᱩᱭᱩᱜ ᱠᱟᱱᱟ ᱠᱚ ᱞᱟᱹᱣᱲᱤᱭᱟᱹ ᱮᱵᱚᱝ, ᱦᱮᱸ, ᱢᱟᱱᱮ ᱩᱱᱠᱩ ᱞᱟᱲᱟᱣᱱᱟ ᱠᱚ᱾ ᱮᱵᱚᱝ ᱩᱱᱠᱩ ᱜᱚᱲᱚ ᱟᱠᱚ ᱦᱩᱭᱩᱜᱼᱟ᱾ ᱪᱮᱫ ᱞᱮᱠᱟᱛᱮ ᱜᱚᱲᱚ ᱟᱠᱚ ᱦᱩᱭᱩᱜᱼᱟ? ᱦᱚᱭ ᱢᱚᱪᱟ ᱫᱟᱲᱮ ᱛᱮ, ᱵᱟᱠᱷᱟᱱ ᱠᱟᱹᱢᱤ ᱠᱟᱛᱮ, ᱟᱨ ᱵᱟᱠᱷᱟᱱ ᱠᱟᱹᱣᱰᱤ ᱫᱟᱲᱮ ᱛᱮ᱾ ᱚᱸᱰᱮ ᱠᱚᱭ ᱠᱟᱛᱮ ᱜᱮ ᱪᱟᱞᱟᱜ ᱠᱟᱱᱟ᱾ 2016 ᱠᱷᱚᱱ 2024 ᱠᱚᱭ ᱠᱟᱛᱮ ᱜᱮ ᱪᱟᱞᱟᱜ ᱠᱟᱱᱟ᱾ ᱟᱹᱰᱤ ᱦᱚᱲ ᱟᱹᱰᱤ ᱠᱟᱛᱷᱟ ᱠᱚ ᱞᱟᱹᱭᱫᱟ, ᱫᱟ, ᱛᱤᱱ ᱫᱤᱱ ᱯᱮ ᱱᱚᱝᱠᱟ ᱯᱷᱨᱤ ᱠᱳᱪᱤᱝ ᱯᱮ ᱪᱟᱞᱟᱣᱟ? ᱢᱟᱱᱮ ᱜᱤᱫᱽᱨᱟᱹ ᱴᱷᱮᱱ ᱫᱚ ᱯᱚᱭᱥᱟ ᱵᱟᱝ ᱦᱟᱛᱟᱜ ᱠᱟᱱᱟ, ᱡᱷᱚᱛᱚ ᱜᱮ ᱜᱚᱲᱚ ᱟᱛᱮ᱾ ᱮᱵᱚᱝ ᱜᱩᱨᱩ ᱜᱚᱢᱠᱮᱭᱟᱜ ᱟᱨ ᱟᱵᱚᱨᱮᱱ ᱢᱟᱨᱟᱝ ᱵᱩᱨᱩ ᱡᱟᱦᱟᱸᱭ ᱠᱚ, ᱡᱚᱛᱚ ᱵᱚᱸᱜᱟ ᱵᱩᱨᱩᱣᱟᱜ ᱟᱥᱤᱥ ᱛᱮ ᱮᱦᱚᱵ ᱮᱫᱟᱞᱮ ᱮᱠᱵᱟᱨᱮ ᱡᱤᱨᱳ ᱵᱮᱞᱮᱱᱥ ᱠᱷᱚᱱ, ᱢᱩᱪᱟᱹᱫᱚᱜ ᱠᱟᱱᱟ ᱡᱚᱛᱚ ᱜᱮ ᱯᱷᱤᱞ ᱯᱷᱩᱞ ᱠᱟᱛᱮ᱾ ᱱᱚᱜᱼᱚᱭ ᱛᱚ ᱯᱟᱹᱪᱷᱤ ᱵᱟᱹᱵᱩ ᱢᱮᱱᱟᱭᱟ, ᱱᱩᱭ ᱦᱚᱸ ᱯᱷᱮᱰ ᱠᱷᱚᱱ ᱜᱮ ᱢᱮᱱᱟᱭᱟ᱾ ᱢᱮᱱᱟᱜ ᱨᱮᱭᱟᱜ ᱠᱟᱨᱚᱱ ᱢᱮᱱᱟᱜ ᱛᱟᱭᱟ, ᱱᱩᱭ ᱦᱚᱸ ᱥᱟᱱᱛᱟᱞᱤ ᱢᱤᱰᱤᱭᱟᱢ ᱨᱮᱭᱟᱜ ᱢᱤᱫᱴᱟᱝ PIC ᱠᱟᱱᱟᱭ, ᱢᱤᱫᱴᱟᱝ ᱥᱠᱩᱞ ᱨᱤᱱᱤᱡ, ᱵᱤᱨ ᱥᱤᱫᱩ ᱱᱟᱜᱟᱨ ᱨᱮᱱ᱾ ᱟᱡ ᱨᱮᱱ ᱜᱤᱫᱽᱨᱟᱹ ᱡᱚᱛᱚ ᱥᱟᱱᱛᱟᱞᱤ ᱢᱤᱰᱤᱭᱟᱢ ᱛᱮᱠᱚ, ᱴᱤᱪᱟᱨ ᱯᱷᱩᱞ ᱯᱷᱩᱞ ᱵᱟᱹᱱᱩᱜ ᱠᱚ ᱛᱟᱭᱟ᱾ ᱛᱟᱦᱚᱞᱮ ᱠᱳᱪᱤᱝ ᱨᱮ ᱦᱮᱡ ᱠᱟᱛᱮ ᱵᱤᱥᱮᱥ ᱥᱯᱮᱥᱟᱞ ᱠᱳᱪᱤᱝ, ᱚᱸᱰᱮ ᱫᱚ ᱡᱟᱦᱟᱸ ᱡᱟᱦᱟᱸ ᱛᱮᱠᱚ ᱯᱟᱲᱦᱟᱣ ᱞᱮᱱᱠᱷᱟᱱ, ᱡᱟᱦᱟᱸ ᱠᱚ ᱯᱟᱲᱦᱟᱣ ᱞᱮᱠᱷᱟᱱ ᱢᱟᱫᱽᱫᱷᱚᱢᱤᱠ ᱨᱮᱠᱚ ᱯᱟᱥᱟ᱾ ᱚᱠᱚᱭ ᱠᱚ? ᱡᱟᱦᱟᱸᱭ 2025 ᱨᱮ ᱢᱟᱫᱽᱫᱷᱚᱢᱤᱠ ᱠᱚ ᱮᱢᱟ ᱮᱵᱚᱝ HS ᱨᱮᱱ HS ᱠᱚ ᱮᱢᱟ, ᱩᱱᱠᱩ ᱠᱳᱪᱤᱝ ᱦᱩᱭᱩᱜ ᱠᱟᱱᱟ᱾ ᱱᱚᱜᱼᱚ ᱱᱚᱣᱟ ᱜᱮ ᱩᱭᱦᱟᱹᱨ ᱫᱚ᱾ ᱛᱟᱦᱚᱞᱮ ᱤᱧᱤᱧ ᱱᱮᱦᱚᱨᱚᱜᱼᱟ, ᱱᱚᱝᱠᱟᱱ ᱡᱟᱭᱜᱟ ᱨᱮᱦᱚᱸ ᱩᱱᱠᱩ ᱡᱟᱦᱟᱸᱭ ᱠᱚ ᱪᱟᱪᱚᱜ ᱠᱟᱱ, ᱩᱱᱠᱩ ᱵᱟᱵᱚ ᱟᱲᱟᱜ ᱜᱤᱰᱤ ᱜᱚᱫ ᱠᱟᱠᱚᱣᱟ᱾ ᱦᱮᱸᱥᱮ? ᱥᱮᱨᱮᱧ ᱨᱮᱜᱮ ᱟᱵᱚᱣᱟᱜ ᱢᱮᱱᱟᱜᱼᱟ ᱡᱮ, "ᱠᱟᱰᱟ ᱵᱟᱲᱟ ᱚᱢᱟᱜ ᱡᱟᱯᱟᱜ, ᱫᱮᱞᱟ ᱥᱮᱵᱚᱱ ᱪᱟᱪᱚ ᱠᱚ, ᱵᱟᱵᱚᱱ ᱟᱲᱟᱜ ᱜᱤᱰᱤ ᱜᱚᱫ ᱠᱚᱣᱟ ᱡᱟᱹᱞᱤ ᱦᱚᱲᱢᱚ ᱨᱮᱜᱮ᱾" ᱢᱟᱱᱮ ᱩᱱᱠᱩ ᱡᱮᱢᱚᱱ ᱠᱚ ᱯᱟᱥ ᱢᱟ ᱯᱳᱥᱴ ᱜᱨᱮᱡᱩᱭᱮᱴ ᱯᱚᱨᱡᱚᱱᱛᱚ᱾ ᱱᱚᱜᱼᱚ ᱱᱚᱣᱟ ᱜᱮ ᱩᱭᱦᱟᱹᱨ, ᱱᱤᱱᱟᱹᱜ ᱠᱟᱛᱷᱟ ᱜᱮ ᱞᱟᱹᱭ ᱨᱮᱱᱟᱜ ᱢᱟ ᱟᱢᱫᱟ ᱛᱟᱦᱮᱸ ᱠᱟᱱ, ᱢᱮᱱᱠᱷᱟᱱ ᱡᱚᱛᱚ ᱦᱚᱲ ᱜᱮ ᱫᱟᱣ ᱮᱢᱟ ᱠᱚ ᱦᱩᱭᱩᱜᱼᱟ᱾ ᱢᱮᱱᱠᱷᱟᱱ ᱤᱧ ᱫᱚ ᱪᱮᱫᱟᱜ ᱱᱩᱱᱟᱹᱜ ᱤᱧ ᱞᱟᱹᱭ ᱠᱮᱫᱟ, 37 ᱵᱚᱪᱷᱚᱨ ᱨᱮᱭᱟᱜ ᱢᱤᱫᱴᱟᱝ ᱚᱵᱷᱤᱜᱽᱜᱚᱛᱟ, ᱢᱤᱫ ᱯᱟᱛᱟ ᱛᱮ ᱵᱟᱹᱧ ᱪᱟᱵᱟ ᱫᱟᱲᱮᱭᱟᱜ ᱠᱟᱱᱟ᱾ ᱢᱟ ᱮᱱᱠᱷᱟᱱ ᱵᱟᱹᱲᱛᱤ ᱡᱩᱫᱤᱧ ᱞᱟᱹᱭ ᱵᱟᱲᱟ ᱠᱮᱫ ᱠᱷᱟᱱ ᱤᱠᱟᱹ ᱫᱚᱦᱚᱭ, ᱤᱠᱟᱹᱧ ᱛᱟᱵᱚᱱ ᱯᱮ᱾ ᱟᱨ ᱥᱟᱱᱟᱢ ᱠᱚᱜᱮ ᱛᱮᱦᱮᱧ ᱡᱟᱦᱟᱸᱭ ᱯᱮ ᱥᱮᱴᱮᱨ ᱟᱠᱟᱱᱟ, ᱟᱨᱦᱚᱸ ᱢᱩᱪᱟᱹᱫ ᱨᱤᱧ ᱞᱟᱹᱭᱟ, ᱦᱚᱲ ᱫᱚᱵᱚᱱ ᱠᱚᱢ ᱜᱮ ᱨᱮᱦᱚᱸ ᱩᱭᱦᱟᱹᱨ ᱫᱚ ᱟᱹᱰᱤ ᱥᱟᱺᱜᱤᱧ ᱛᱟᱵᱚᱱᱟ ᱮᱵᱚᱝ ᱟᱹᱰᱤ ᱜᱟᱹᱦᱤᱨ ᱛᱟᱵᱚᱱᱟ, ᱟᱹᱰᱤ ᱡᱮᱞᱮᱧ ᱛᱟᱵᱚᱱᱟ᱾ ᱢᱩᱪᱟᱹᱫ ᱨᱤᱧ ᱞᱟᱹᱭᱟ, ᱱᱤᱛ ᱨᱮᱱ ᱡᱟᱦᱟᱸᱭ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱥᱮᱠᱨᱮᱴᱟᱨᱤ ᱪᱮᱛᱟᱱ ᱨᱮ ᱟᱲᱟᱨ ᱵᱚ ᱞᱟᱫᱮ ᱠᱟᱫᱟ, ᱱᱩᱠᱤᱱ ᱱᱚᱝᱠᱟᱱ ᱡᱟᱭᱜᱟ ᱨᱮᱠᱤᱱ ᱥᱮᱴᱮᱨ ᱦᱚᱴᱚ ᱠᱟᱜ ᱢᱟ, ᱡᱟᱦᱟᱸᱭ ᱜᱚᱢᱠᱮ ᱠᱤᱱ ᱟᱲᱟᱨ ᱞᱟᱫᱮ ᱠᱟᱛᱮ ᱱᱩᱱ ᱫᱤᱱ ᱠᱤᱱ ᱞᱟᱦᱟ ᱟᱹᱜᱩ ᱞᱟᱜᱼᱟ, ᱩᱱᱠᱤᱱ ᱠᱷᱚᱱ ᱟᱨᱦᱚᱸ ᱵᱮᱴᱟᱨ ᱡᱟᱭᱜᱟ ᱨᱮᱠᱤᱱ ᱥᱮᱴᱮᱨ ᱦᱚᱴᱚ ᱠᱟᱜ ᱢᱟ ᱱᱚᱣᱟ ᱜᱟᱶᱛᱟ᱾ ᱱᱚᱣᱟ ᱩᱱᱠᱤᱱ ᱴᱷᱮᱱ ᱟᱥᱤᱧ ᱫᱚᱦᱚᱭᱟ᱾ ᱱᱚᱣᱟ ᱠᱚ ᱢᱮᱱ ᱠᱟᱛᱮ ᱜᱮ ᱢᱟ ᱟᱨᱦᱚᱸ ᱥᱟᱱᱟᱢ ᱠᱚᱜᱮ ᱱᱤᱛᱚᱜ ᱱᱚᱰᱮ ᱡᱟᱦᱟᱸᱭ ᱠᱚ ᱢᱮᱱᱟᱜ ᱠᱚᱣᱟ ᱟᱨ ᱟᱯᱮ ᱠᱚ ᱥᱟᱱᱟᱢ ᱠᱚᱜᱮ ᱢᱟᱹᱱ ᱟᱨ ᱡᱚᱦᱟᱨ ᱪᱟᱞ ᱠᱟᱛᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱢᱟ ᱡᱚᱦᱟᱨ᱾